ᱠᱚᱜᱮ ᱤᱧᱟᱹᱜ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱟᱨ ᱥᱟᱭ ᱥᱟᱭ ᱡᱚᱦᱟᱨ᱾ ᱤᱧ ᱜᱮ ᱟᱯᱮ ᱠᱚᱧ ᱢᱟᱱᱚᱥ᱾ ᱢᱟ ᱛᱚᱵᱮ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱚᱱᱟ ᱵᱷᱤᱰᱤᱭᱳ ᱫᱚᱵᱚᱱ ᱯᱟᱲᱦᱟᱜᱼᱟ ᱟᱵᱚᱣᱟᱜ ᱱᱟᱦᱟᱜ ᱵᱳᱨᱰ ᱚᱯᱷ ᱥᱟᱱᱛᱟᱲᱤ ᱮᱰᱩᱠᱮᱥᱚᱱ ᱟᱨ ᱵᱟᱝᱢᱟ ᱟᱥᱮᱠᱟ ᱛᱚᱨᱚᱯᱷ ᱨᱮᱱᱟᱜ ᱡᱟᱦᱟᱸ ᱢᱮᱱᱟᱜᱼᱟ ᱛᱟᱵᱚᱱ ᱥᱤᱞᱟᱵᱚᱥ, ᱚᱱᱟᱜᱮ ᱦᱟᱭᱟᱨ ᱥᱴᱮᱱᱰᱟᱨᱰ ᱨᱮᱱᱟᱜ ᱥᱤᱞᱟᱵᱚᱥ ᱟᱹᱜᱩ ᱠᱟᱛᱮ ᱤᱧ ᱦᱮᱡ ᱟᱠᱟᱱᱟ᱾ ᱚᱱᱟ ᱫᱚ ᱱᱟᱦᱟᱜ ᱠᱚ ᱢᱮᱱᱟ ᱩᱥᱟᱹᱨᱟ ᱪᱟᱱᱟᱪ, ᱦᱳᱭ ᱥᱮ ᱵᱟᱝᱟ? ᱟᱨ ᱱᱚᱣᱟ ᱢᱟᱲᱟᱝ ᱵᱷᱤᱰᱤᱭᱳ ᱨᱮ ᱱᱟᱦᱟᱜ ᱞᱤᱧ ᱟᱹᱜᱩ ᱞᱟᱜᱼᱟ ᱞᱚᱭᱟᱨ ᱥᱴᱮᱱᱰᱟᱨᱰ ᱟᱨ ᱵᱟᱝᱢᱟ ᱩᱯᱨᱩᱢ ᱪᱟᱱᱟᱪ᱾ ᱛᱚ ᱵᱷᱤᱰᱤᱭᱳ ᱮᱛᱚᱦᱚᱵ ᱢᱟᱲᱟᱝ ᱨᱤᱧ ᱱᱮᱦᱚᱨᱚᱜ ᱠᱟᱱᱟ, ᱵᱷᱤᱰᱤᱭᱳ ᱠᱚᱫᱚ ᱢᱩᱪᱟᱹᱫ ᱵᱷᱳᱨ ᱵᱚᱱ ᱧᱮᱞ ᱢᱟ᱾ ᱛᱚ ᱫᱮᱞᱟ ᱵᱚᱱ ᱮᱛᱚᱦᱚᱵᱟ᱾ ᱮᱛᱚᱦᱚᱵ ᱢᱟᱲᱟᱝ ᱨᱮ ᱦᱟᱸᱜ ᱱᱚᱜᱼᱚᱭ ᱛᱟᱵᱚᱱ ᱴᱷᱤᱠᱟᱹ ᱫᱟᱲᱮᱭᱟᱜ ᱠᱟᱱ ᱜᱮᱭᱟ ᱵᱚᱱ ᱱᱟᱦᱟᱜ 2015 ᱚᱞ ᱟᱠᱟᱱᱟ᱾ ᱮᱱᱠᱷᱟᱱ ᱱᱤᱝᱠᱟᱹ ᱜᱮ ᱱᱟᱦᱟᱜ ᱛᱟᱵᱚᱱ ᱥᱤᱞᱟᱵᱚᱥ ᱫᱚ ᱪᱟᱹᱞᱩ ᱟᱠᱟᱱᱟ ᱱᱤᱛᱚᱜ ᱦᱚᱸ᱾ ᱟᱫᱚ ᱱᱤᱱᱟᱹᱜ ᱜᱮ ᱱᱟᱦᱟᱜ ᱞᱤᱧ ᱧᱟᱢ ᱟᱠᱟᱫ, ᱟᱹᱞᱤᱧ ᱴᱷᱮᱱ ᱫᱚ ᱱᱤᱛᱚᱜ ᱫᱚ ᱢᱮᱱᱟᱜ ᱟᱠᱟᱫ ᱜᱮᱭᱟ᱾ ᱚᱠᱚᱭ ᱴᱷᱮᱱ ᱡᱩᱫᱤ ᱱᱟᱣᱟᱱᱟᱜ ᱢᱮᱱᱟᱜ ᱟᱠᱟᱫ, ᱵᱚᱱ ᱠᱚᱨᱮᱠᱥᱚᱱ ᱨᱩᱣᱟᱹᱲ ᱫᱟᱲᱮᱭᱟᱜ ᱢᱟ᱾ ᱡᱩᱫᱤ ᱱᱚᱣᱟ ᱵᱟᱝ ᱠᱟᱱᱟ ᱟᱨ ᱵᱟᱝ ᱵᱷᱩᱞ ᱜᱮᱞᱤᱧ ᱞᱟᱹᱭᱮᱫ ᱠᱷᱟᱱ, ᱛᱟᱵᱚᱱ ᱠᱚᱢᱮᱱᱴ ᱥᱮᱠᱥᱚᱱ ᱨᱮ ᱞᱟᱹᱭ ᱯᱮ᱾ ᱟᱨ ᱛᱚ ᱫᱮᱞᱟ ᱵᱚᱱ ᱮᱦᱚᱵ ᱞᱮᱜᱮ᱾ ᱱᱚᱜᱼᱚ ᱱᱚᱝᱠᱟ ᱦᱟᱸᱜ ᱛᱟᱵᱚᱱ ᱢᱮᱱᱟᱜᱼᱟ᱾ ᱪᱮᱫ ᱞᱮᱠᱟ ᱥᱮ? ᱟᱫᱚ ᱱᱟᱦᱟᱜ ᱟᱥᱮᱠᱟ ᱨᱮᱱᱟᱜ ᱠᱟᱱᱟ ᱱᱟᱦᱟᱜ, ᱵᱳᱨᱰ ᱚᱯᱷ ᱥᱟᱱᱛᱟᱲᱤ ᱮᱰᱩᱠᱮᱥᱚᱱ ᱨᱮᱱᱟᱜ ᱠᱟᱱᱟ, ᱦᱟᱭᱟᱨ ᱥᱴᱮᱱᱰᱟᱨᱰ ᱟᱨ ᱵᱟᱝᱢᱟ ᱩᱥᱟᱹᱨᱟ ᱪᱟᱱᱟᱪ᱾ ᱚᱱᱟ ᱫᱚ ᱱᱟᱦᱟᱜ ᱱᱤᱛᱚᱜ ᱦᱚᱸ ᱱᱟᱦᱟᱜ ᱛᱟᱵᱚᱱ ᱪᱟᱹᱞᱩ ᱟᱠᱟᱱ ᱜᱮᱭᱟ ᱱᱚᱣᱟ ᱥᱤᱞᱟᱵᱚᱥ ᱜᱮ, ᱮᱴᱟᱜᱟᱜ ᱫᱚ ᱵᱟᱝᱟ᱾ ᱟᱨ ᱡᱩᱫᱤ ᱵᱟᱵᱚᱱ ᱯᱟᱹᱛᱭᱟᱹᱜ ᱠᱟᱱ ᱠᱷᱟᱱ ᱦᱟᱸᱜ ᱟᱨ ᱢᱤᱫᱴᱟᱝ ᱵᱷᱤᱰᱤᱭᱳ ᱨᱮᱫᱚ ᱱᱟᱦᱟᱜ ᱠᱚᱥᱪᱮᱱ ᱠᱚ ᱱᱟᱦᱟᱜ ᱞᱤᱧ ᱟᱹᱜᱩᱭᱟ, ᱦᱮᱸ ᱥᱮ ᱵᱟᱝᱟ? ᱠᱚᱢᱮᱱᱴ ᱨᱮ ᱛᱟᱵᱚᱱ ᱦᱟᱸᱜ ᱞᱟᱹᱭ ᱯᱮ ᱟᱹᱜᱩᱭᱟ ᱥᱮ ᱞᱤᱧ ᱵᱟᱝᱟ ᱢᱮᱱᱛᱮ᱾ ᱛᱚ ᱮᱛᱚᱦᱚᱵ ᱟᱵᱚᱱ᱾ ᱮᱦᱚᱵ ᱨᱮᱱᱟᱜ ᱪᱮᱫ ᱢᱮᱱᱟᱜᱼᱟ? ᱮᱦᱚᱵ ᱨᱮ ᱢᱮᱱᱟᱜᱼᱟ ᱮᱢᱟᱭᱮᱞ, ᱦᱮᱸ ᱥᱮ ᱵᱟᱝᱟ? ᱮᱢᱟᱭᱮᱞ ᱱᱟᱦᱟᱜ ᱛᱟᱵᱚᱱ ᱢᱮᱱᱟᱜᱼᱟ᱾ ᱮᱢᱟᱭᱮᱞ ᱱᱟᱦᱟᱜ ᱛᱟᱵᱚᱱ ᱪᱮᱫ ᱪᱮᱫ ᱥᱮᱱᱚᱜ ᱠᱟᱱᱟ? ᱡᱟᱦᱟᱸ ᱱᱟᱦᱟᱜ ᱛᱟᱵᱚᱱ ᱢᱮᱱᱟᱜᱼᱟ ᱞᱚᱭᱟᱨ ᱥᱴᱮᱱᱰᱟᱨᱰ ᱟᱨ ᱵᱟᱝᱟ ᱩᱯᱨᱩᱢ ᱪᱟᱱᱟᱪ ᱨᱮ, ᱚᱸᱰᱮ ᱵᱟᱫ ᱟᱛᱮ ᱱᱟᱦᱟᱜ ᱡᱟᱦᱟᱸ ᱢᱮᱱᱟᱜᱼᱟ ᱚᱱᱟ ᱱᱟᱦᱟᱜ ᱱᱚᱰᱮ ᱞᱤᱧ ᱞᱟᱹᱭᱮᱜᱼᱟ᱾ ᱦᱟᱱᱟ ᱫᱚ ᱵᱷᱮᱜᱟᱨ ᱜᱮᱭᱟ, ᱱᱚᱣᱟ ᱦᱚᱸ ᱵᱷᱮᱜᱟᱨ ᱜᱮᱭᱟ, ᱵᱷᱮᱜᱟᱨ ᱵᱷᱮᱜᱟᱨ ᱥᱤᱞᱟᱵᱚᱥ ᱢᱮᱱᱟᱜᱼᱟ ᱥᱮ ᱵᱟᱝᱟ? ᱚᱱᱟ ᱫᱚ ᱦᱟᱭᱟᱨ ᱠᱟᱱᱟ, ᱦᱟᱱᱟ ᱫᱚ ᱞᱚᱭᱟᱨ ᱠᱟᱱᱟ᱾ ᱱᱚᱰᱮ ᱱᱟᱦᱟᱜ ᱛᱟᱵᱚᱱ ᱢᱮᱱᱟᱜᱼᱟ ᱯᱟᱹᱨᱥᱤ ᱯᱚᱦᱟ, ᱱᱟᱦᱟᱜ ᱮᱢᱟᱭᱮᱞ ᱜᱮ ᱥᱮᱱᱚᱜᱼᱟ ᱩᱱᱤ ᱦᱚᱸ᱾ ᱤᱠᱷᱟᱹᱡ ᱱᱚᱰᱮ ᱪᱮᱫ ᱪᱤᱠᱟᱹ ᱠᱟᱱᱟ? ᱦᱟᱱᱟ ᱱᱚᱣᱟ ᱢᱟᱲᱟᱝ ᱵᱷᱤᱰᱤᱭᱳ ᱨᱮᱵᱚᱱ ᱟᱵᱚ ᱛᱤᱱᱟᱹᱜ ᱵᱚᱱ ᱯᱟᱲᱦᱟᱣ ᱞᱮᱜᱼᱟ? 1 ᱠᱷᱚᱱ 8 ᱫᱷᱟᱹᱵᱤᱡ, ᱦᱮᱸ ᱥᱮ ᱵᱟᱝᱟ? 1 ᱠᱷᱚᱱ 8 ᱫᱷᱟᱹᱵᱤᱡ ᱵᱚᱱ ᱯᱟᱲᱦᱟᱣ ᱞᱮᱜᱼᱟ᱾ ᱚᱱᱟ ᱫᱚ ᱱᱟᱦᱟᱜ ᱞᱚᱭᱟᱨ ᱥᱴᱮᱱᱰᱟᱨᱰ ᱨᱮ᱾ ᱱᱚᱣᱟ ᱫᱚ 9-10 ᱱᱟᱦᱟᱜ ᱯᱟᱲᱟᱜᱼᱟ ᱱᱚᱰᱮ ᱫᱚ᱾ ᱯᱟᱹᱨᱥᱤ ᱯᱚᱦᱟ ᱯᱩᱛᱷᱤ ᱨᱮᱱᱟᱜ ᱫᱚ 9-10 ᱱᱟᱦᱟᱜ ᱱᱚᱣᱟ ᱦᱟᱭᱟᱨ ᱥᱴᱮᱱᱰᱟᱨᱰ ᱨᱮᱫᱚ ᱯᱟᱲᱟᱜᱼᱟ᱾ ᱱᱚᱜᱼᱚᱭ ᱱᱟᱦᱟᱜ ᱚᱸᱰᱮ ᱠᱷᱚᱱ ᱫᱚ 20 ᱢᱟᱨᱠ, 9-10 ᱥᱟᱛᱟᱢ ᱱᱟᱦᱟᱜ ᱟᱨ ᱵᱤᱥᱚᱭ ᱱᱟᱦᱟᱜ ᱛᱟᱵᱚᱱ ᱡᱟᱦᱟᱸ ᱥᱤᱨᱤᱭᱟᱞ ᱨᱮ ᱢᱮᱱᱟᱜᱼᱟ, ᱵᱳᱭ ᱱᱟᱦᱟᱜ ᱤᱧ ᱫᱮᱠᱷᱟᱣ ᱟᱵᱚᱱ ᱠᱟᱱᱟ ᱦᱟᱯᱮ᱾ ᱤᱱᱟᱹ ᱛᱟᱭᱚᱢ ᱦᱤᱛᱟᱹᱞ ᱢᱮᱱᱟᱜᱼᱟ, ᱚᱱᱟ ᱦᱚᱸ MIL ᱜᱮ ᱥᱮᱱᱚᱜᱼᱟ, ᱦᱤᱛᱟᱹᱞ ᱢᱟᱲᱟᱝ ᱦᱟᱹᱴᱤᱧ, ᱦᱮᱸ ᱥᱮ ᱵᱟᱝᱟ? ᱢᱟᱲᱟᱝ ᱦᱟᱹᱴᱤᱧ᱾ ᱱᱚᱰᱮ ᱠᱷᱚᱱ ᱛᱟᱵᱚᱱ 20 ᱢᱟᱨᱠ ᱚᱞ ᱟᱠᱟᱱ ᱠᱤᱱ ᱚᱠᱚᱭ? ᱚᱞ ᱜᱩᱨᱩ ᱵᱟᱵᱟ ᱛᱟᱹᱠᱤᱱ ᱜᱮ ᱱᱟᱦᱟᱜ ᱛᱟᱵᱚᱱ᱾ ᱱᱚᱰᱮ ᱱᱟᱦᱟᱜ, ᱦᱳᱭ, ᱱᱟᱦᱟᱜ ᱢᱟᱲᱟᱝ ᱦᱟᱹᱴᱤᱧ ᱨᱮ ᱱᱟᱦᱟᱜ ᱦᱤᱛᱟᱹᱞ ᱱᱟᱦᱟᱜ ᱯᱤᱞᱪᱩ ᱛᱤᱠᱤᱱ ᱡᱩᱨᱤ ᱡᱚᱛᱚᱭᱮᱱ ᱡᱚᱠᱷᱚᱡ᱾ ᱱᱚᱰᱮ ᱱᱟᱦᱟᱜ ᱛᱟᱵᱚᱱ ᱢᱮᱱᱟᱜ ᱜᱮᱭᱟ, ᱥᱟᱛᱟᱢ ᱵᱚᱱ ᱧᱮᱞ ᱜᱮᱭᱟ, ᱟᱨ ᱵᱟᱝᱢᱟ ᱚᱸᱰᱮ ᱵᱚᱱ ᱯᱟᱱᱛᱮ ᱞᱮᱠᱷᱟᱱ ᱦᱟᱸᱜ ᱵᱚᱱ ᱧᱟᱢ ᱜᱮᱭᱟ᱾ ᱯᱤᱞᱪᱩ ᱛᱤᱠᱤᱱ ᱠᱤᱱ ᱡᱩᱨᱤ ᱡᱚᱛᱚ ᱞᱮᱱ, ᱚᱱᱟ ᱱᱟᱦᱟᱜ ᱚᱸᱰᱮ, ᱚᱱᱟ ᱨᱮᱱᱟᱜ ᱱᱟᱦᱟᱜ ᱯᱟᱲᱟᱜ ᱛᱟᱵᱚᱱ ᱚᱸᱰᱮ ᱛᱟᱵᱚᱱ ᱛᱤᱱᱟᱹᱜ ᱢᱟᱨᱠ? 20 ᱢᱟᱨᱠ᱾ ᱤᱱᱟᱹ ᱛᱟᱭᱚᱢ ᱢᱮᱱᱟᱜ ᱛᱟᱵᱚᱱ ᱵᱟᱠᱷᱮᱬ, ᱱᱚᱣᱟ ᱱᱟᱦᱟᱜ ᱜᱩᱨᱩ ᱜᱚᱢᱠᱮ ᱛᱟᱹᱠᱤᱱ ᱠᱤᱱ ᱚᱞ ᱟᱠᱟᱫᱼᱟ᱾ ᱵᱟᱠᱷᱮᱬ ᱟᱨ ᱢᱤᱫᱴᱟᱝ ᱫᱚ ᱜᱟᱹᱭ ᱪᱩᱢᱟᱹᱲᱟ᱾ ᱜᱟᱹᱭ ᱪᱩᱢᱟᱹᱲᱟ ᱵᱳᱭ ᱫᱚ ᱱᱟᱦᱟᱜ ᱟᱹᱞᱤᱧ ᱴᱷᱮᱱ ᱱᱤᱛᱚᱜ ᱫᱚ ᱵᱟᱹᱱᱩᱜᱼᱟ, ᱟᱵᱮᱞᱮᱵᱚᱞ ᱫᱚ ᱵᱟᱹᱱᱩᱜᱼᱟ, ᱟᱨ ᱵᱟᱝᱢᱟ ᱟᱹᱞᱤᱧ ᱴᱷᱮᱱ ᱵᱟᱹᱱᱩᱜᱼᱟ᱾ ᱟᱹᱞᱤᱧ ᱫᱚ ᱵᱟᱠᱷᱮᱬ ᱟᱹᱜᱩ ᱠᱟᱛᱮ ᱜᱮ ᱱᱟᱦᱟᱜ ᱞᱤᱧ ᱦᱤᱡᱩᱜᱼᱟ, ᱵᱟᱠᱷᱮᱬ ᱵᱳᱭ ᱞᱤᱧ ᱫᱮᱠᱷᱟᱣ ᱟᱵᱚᱱᱟ᱾ ᱜᱟᱹᱭ ᱪᱩᱢᱟᱹᱲᱟ ᱫᱚ ᱱᱟᱦᱟᱜ ᱵᱟᱹᱱᱩᱜᱼᱟ ᱟᱹᱞᱤᱧ ᱴᱷᱮᱱ ᱫᱚ᱾ ᱚᱸᱰᱮ ᱠᱷᱚᱱ ᱛᱟᱵᱚᱱ 10 ᱢᱟᱨᱠ᱾ ᱵᱟᱠᱷᱮᱬ ᱜᱮ ᱱᱟᱦᱟᱜ ᱯᱟᱞᱮ ᱧᱩᱨᱩᱜ ᱠᱟᱱᱟ ᱠᱚᱥᱪᱮᱱ ᱨᱮᱫᱚ ᱱᱟᱦᱟᱜ᱾ ᱜᱟᱹᱭ ᱪᱩᱢᱟᱹᱲᱟ ᱦᱚᱸ ᱯᱟᱞᱮ ᱱᱟᱦᱟᱜ ᱧᱩᱨᱩᱜ ᱠᱟᱱᱟ ᱱᱟᱦᱟᱜ, ᱵᱟᱹᱞᱤᱧ ᱵᱟᱲᱟᱭ ᱜᱚᱫ ᱟᱠᱟᱫ, ᱠᱚᱥᱪᱮᱱ ᱱᱟᱦᱟᱜ ᱫᱮᱠᱷᱟᱣ ᱟᱵᱚᱱᱟ ᱯᱮ᱾ ᱛᱟᱨᱯᱚᱨᱮ ᱨᱚᱱᱚᱲ ᱱᱟᱦᱟᱜ ᱡᱟᱦᱟᱸ ᱛᱟᱵᱚᱱ ᱢᱮᱱᱟᱜᱼᱟ ᱜᱨᱟᱢᱟᱨ, ᱦᱳᱭ ᱥᱮ ᱵᱟᱝᱟ? ᱜᱨᱟᱢᱟᱨ ᱚᱸᱰᱮ ᱠᱷᱚᱱ ᱛᱟᱵᱚᱱ 20 ᱢᱟᱨᱠ᱾ ᱟᱨ ᱛᱟᱨᱯᱚᱨᱮ ᱱᱟᱞᱦᱟ ᱛᱩᱢᱟᱹᱞ, ᱱᱟᱞᱦᱟ ᱛᱩᱢᱟᱹᱞ ᱫᱚ ᱱᱟᱦᱟᱜ ᱚᱠᱚᱭ ᱛᱟᱹᱠᱤᱱ ᱚᱞ ᱟᱠᱟᱫ ᱠᱤᱱ? ᱠᱚᱭᱮᱞ ᱯᱚᱧᱪᱟᱱᱚᱱ ᱢᱟᱨᱰᱤ᱾ ᱛᱟᱹᱠᱤᱱᱟᱜ ᱫᱚ ᱱᱟᱦᱟᱜ ᱡᱚᱛᱚ ᱥᱟᱛᱟᱢ, ᱡᱚᱛᱚ ᱵᱤᱥᱚᱭ ᱱᱟᱦᱟᱜ ᱱᱟᱞᱦᱟ ᱛᱩᱢᱟᱹᱞ ᱫᱚ, ᱚᱱᱟ ᱦᱚᱸ ᱛᱟᱵᱚᱱ 20 ᱢᱟᱨᱠ᱾ ᱮᱥᱮ ᱟᱨ ᱞᱮᱴᱚ, ᱚᱱᱟ ᱱᱟᱦᱟᱜ ᱜᱟᱱᱟᱝ ᱟᱨ ᱪᱤᱴᱷᱤ ᱱᱟᱦᱟᱜ ᱡᱟᱦᱟᱱᱟᱜ ᱠᱟᱱᱟ, ᱚᱱᱟ ᱫᱚ ᱱᱟᱦᱟᱜ ᱛᱟᱵᱚᱱ 10 ᱢᱟᱨᱠ ᱛᱟᱵᱚᱱ᱾ ᱠᱚᱥᱪᱮᱱ ᱨᱮᱦᱚᱸ ᱤᱱᱠᱟᱹ ᱱᱟᱦᱟᱜ ᱧᱩᱨᱩᱜᱼᱟ᱾ ᱪᱮᱫ ᱪᱮᱫ ᱞᱤᱧ ᱞᱟᱹᱭ ᱠᱮᱜᱼᱟ, ᱚᱱᱟ ᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱟᱫᱚ ᱱᱤᱛᱚᱜ ᱞᱤᱧ ᱫᱮᱠᱷᱟᱣ ᱟᱵᱚᱱᱟ ᱵᱩᱦᱤ ᱠᱚ ᱛᱟᱵᱚᱱ, ᱪᱮᱫ ᱯᱟᱹᱨᱥᱤ ᱯᱚᱦᱟ ᱨᱮᱱᱟᱜ 9-10 ᱯᱟᱹᱨᱥᱤ ᱯᱚᱦᱟ ᱯᱚᱛᱚᱵ ᱛᱟᱵᱚᱱ ᱱᱚᱜᱼᱚᱭ ᱱᱟᱦᱟᱜ, ᱱᱚᱜᱼᱚ ᱱᱟ ᱛᱟᱵᱚᱱ ᱯᱟᱹᱨᱥᱤ ᱯᱚᱦᱟ ᱯᱚᱛᱚᱵ ᱠᱟᱱᱟ᱾ ᱦᱮᱸ ᱥᱮ ᱵᱟᱝᱟ? ᱱᱚᱰᱮ ᱱᱟᱦᱟᱜ ᱛᱟᱵᱚᱱ ᱥᱟᱛᱟᱢ ᱛᱟᱦᱮᱸ ᱠᱚᱜ ᱜᱮᱭᱟ 9, 10 ᱢᱮᱱᱛᱮ, 9 ᱦᱚᱸ ᱟᱨ 10, ᱚᱱᱟ ᱱᱟᱦᱟᱜ ᱛᱟᱵᱚᱱ ᱯᱟᱲᱟᱜᱼᱟ ᱱᱚᱣᱟ ᱨᱮᱫᱚ ᱱᱟᱦᱟᱜ ᱦᱟᱭᱟᱨ ᱥᱴᱮᱱᱰᱟᱨᱰ ᱫᱚ ᱵᱟᱝᱟ, ᱩᱥᱟᱹᱨᱟ ᱪᱟᱱᱟᱪ ᱨᱮᱫᱚ᱾ ᱤᱱᱟᱹ ᱛᱟᱭᱚᱢ ᱦᱤᱛᱟᱹᱞ, ᱦᱤᱛᱟᱹᱞ ᱯᱚᱛᱚᱵ ᱤᱧ ᱫᱮᱠᱷᱟᱣ ᱟᱵᱚᱱ ᱠᱟᱱᱟ ᱦᱟᱯᱮ᱾ ᱦᱤᱛᱟᱹᱞ ᱱᱚᱜᱼᱚᱭ ᱱᱟᱦᱟᱜ ᱦᱤᱛᱟᱹᱞ, ᱱᱚᱜᱼᱚ ᱠᱷᱚᱱ ᱦᱟᱸᱜ ᱱᱚᱰᱮ ᱛᱟᱵᱚᱱ ᱢᱮᱱᱟᱜᱼᱟ ᱪᱮᱫ ᱢᱟᱥᱮ? ᱯᱤᱞᱪᱩ ᱛᱤᱠᱤᱱ ᱡᱩᱨᱤ ᱡᱚᱛᱚ ᱡᱚᱠᱷᱟ, ᱩᱱ ᱡᱚᱦᱚᱜᱟᱜ ᱠᱟᱛᱷᱟ ᱵᱚᱱ ᱱᱚᱣᱟ ᱦᱟᱭᱟᱨ ᱪᱟᱱᱟᱪ ᱨᱮᱫᱚ ᱵᱚᱱ ᱟᱨ ᱵᱟᱝᱢᱟ ᱦᱟᱭᱟᱨ ᱥᱴᱮᱱᱰᱟᱨᱰ ᱨᱮᱫᱚ ᱵᱚᱱ ᱢᱮᱱᱟᱜᱼᱟ ᱛᱟᱵᱚᱱ ᱥᱤᱞᱟᱵᱚᱥ ᱨᱮ᱾ ᱤᱱᱟᱹ ᱛᱟᱭᱚᱢ ᱪᱮᱫ ᱢᱟᱥᱮ? ᱤᱱᱟᱹ ᱛᱟᱭᱚᱢ ᱢᱮᱱᱟᱜᱼᱟ ᱵᱟᱠᱷᱮᱬ᱾ ᱦᱮᱸ ᱥᱮ ᱵᱟᱝᱟ? ᱵᱟᱠᱷᱮᱬ ᱯᱚᱛᱚᱵ ᱤᱧ ᱫᱮᱠᱷᱟᱣ ᱟᱵᱚᱱ ᱠᱟᱱ ᱛᱟᱵᱚᱱ᱾ ᱱᱚᱜᱼᱚᱭ ᱛᱟᱵᱚᱱ, ᱱᱚᱣᱟ ᱫᱚ ᱵᱟᱠᱷᱮᱬ ᱯᱚᱛᱚᱵ ᱠᱟᱱᱟ ᱱᱟᱦᱟᱜ ᱛᱟᱵᱚᱱ, ᱜᱩᱨᱩ ᱜᱚᱢᱠᱮ ᱜᱮ ᱱᱚᱣᱟ ᱠᱤᱱ ᱚᱞ ᱟᱠᱟᱫ ᱛᱟᱵᱚᱱᱟ᱾ ᱱᱚᱜᱼᱚᱭ ᱵᱟᱠᱷᱮᱬ ᱯᱚᱛᱚᱵ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱟ ᱫᱚ ᱱᱟᱦᱟᱜ ᱦᱟᱡᱟᱢ ᱵᱟᱥᱠᱮ ᱛᱟᱹᱠᱤᱱ ᱠᱤᱱ ᱚᱞ ᱟᱠᱟᱫᱼᱟ᱾ ᱮᱥᱮ ᱟᱱᱰ ᱞᱮᱴᱚᱨ ᱱᱟᱦᱟᱜ ᱵᱚᱱ ᱧᱮᱞ ᱫᱟᱲᱮᱭᱟᱜ ᱠᱟᱱᱟ᱾ ᱜᱟᱱᱟᱝ ᱟᱨ ᱪᱤᱴᱷᱤ ᱥᱟᱠᱟᱢ, ᱱᱚᱜᱼᱚ ᱱᱟ ᱫᱚ ᱱᱟᱦᱟᱜ ᱮᱥᱮ ᱟᱱᱰ ᱞᱮᱴᱚᱨ ᱱᱟᱦᱟᱜ ᱮᱢᱟᱱ ᱛᱟᱵᱚᱱ ᱞᱟᱹᱭ ᱟᱠᱟᱫ ᱵᱚᱱ ᱜᱮ᱾ ᱱᱚᱜᱼᱚ ᱱᱟ ᱫᱚ ᱱᱟᱦᱟᱜ ᱛᱟᱵᱚᱱ ᱱᱟᱞᱦᱟ ᱛᱩᱢᱟᱹᱞ ᱯᱚᱛᱚᱵ ᱠᱟᱱᱟ᱾ ᱟᱫᱚ ᱱᱟᱦᱟᱜ ᱠᱚᱭᱮᱞ ᱯᱚᱧᱪᱟᱱᱚᱱ ᱢᱟᱨᱰᱤ ᱛᱟᱹᱠᱤᱱ ᱠᱤᱱ ᱚᱞ ᱟᱠᱟᱫ ᱠᱤᱱ᱾ ᱱᱚᱜᱼᱚᱭ ᱱᱟᱦᱟᱜ ᱱᱚᱜᱼᱚ ᱱᱟ ᱫᱚ ᱱᱟᱞᱦᱟ ᱛᱩᱢᱟᱹᱞ ᱯᱚᱛᱚᱵ ᱠᱟᱱᱟ᱾ ᱚᱱᱟ ᱫᱚ ᱱᱟᱦᱟᱜ ᱡᱚᱛᱚ ᱵᱚᱱ ᱯᱟᱲᱦᱟᱜᱼᱟ ᱱᱚᱣᱟ ᱨᱮᱱᱟᱜ ᱫᱚ, ᱦᱳᱭ ᱥᱮ ᱵᱟᱝ? ᱱᱚᱜᱼᱚ ᱱᱟ ᱫᱚ ᱱᱟᱦᱟᱜ ᱢᱤᱫᱴᱟᱜ ᱜᱮ᱾ ᱱᱚᱜᱼᱚ ᱱᱟ ᱫᱚ ᱱᱟᱦᱟᱜ ᱱᱚᱰᱮ ᱠᱷᱚᱱ ᱛᱟᱵᱚᱱ ᱚᱱᱟ ᱫᱚ ᱢᱮᱱᱟᱜᱼᱟ, ᱠᱚᱥᱪᱮᱱ ᱦᱟᱸᱜ ᱪᱮᱫ ᱪᱚ ᱧᱩᱨᱩᱜᱼᱟ, ᱱᱚᱰᱮ ᱠᱷᱚᱱ ᱫᱚ ᱠᱤᱱᱛᱩ ᱵᱚᱱ ᱚᱞᱟ ᱦᱟᱸᱜ ᱚᱱᱟ ᱠᱚᱫᱚ᱾ ᱤᱱᱟᱹ ᱛᱟᱭᱚᱢ ᱨᱚᱱᱚᱲ ᱱᱟᱦᱟᱜ ᱛᱟᱵᱚᱱ ᱢᱮᱱᱟᱜᱼᱟ ᱠᱤᱪᱷᱩ ᱠᱤᱪᱷᱩ ᱜᱮ᱾ ᱚᱱᱟ ᱢᱟᱲᱟᱝ ᱵᱷᱤᱰᱤᱭᱳ ᱨᱮ ᱛᱤᱱᱟᱹᱜ ᱵᱚᱱ ᱯᱟᱲᱦᱟᱣ ᱞᱮᱜᱼᱟ, ᱚᱸᱰᱮ ᱠᱷᱚᱱ ᱢᱟᱲᱟᱝ ᱥᱮᱫ ᱢᱮᱱᱟᱜᱼᱟ ᱱᱟᱦᱟᱜ ᱛᱟᱵᱚᱱ᱾ ᱛᱚ ᱱᱚᱰᱮ ᱦᱟᱸᱜ ᱛᱟᱵᱚᱱ ᱱᱚᱣᱟ ᱪᱟᱵᱟᱭᱮᱱᱟ᱾ ᱤᱱᱟᱹ ᱛᱟᱭᱚᱢ ᱢᱮᱛᱷᱢᱮᱴᱤᱠᱥ ᱟᱨ ᱵᱟᱝ ᱟᱨᱤᱛᱷᱢᱮᱴᱤᱠ, ᱱᱟᱦᱟᱜ ᱮᱞᱠᱷᱟ ᱯᱚᱛᱚᱵ ᱛᱟᱵᱚᱱ᱾ ᱥᱤᱞᱟᱵᱚᱥ ᱫᱚ ᱱᱟᱦᱟᱜ ᱠᱚᱢᱤᱴᱤ ᱱᱟᱦᱟᱜ ᱠᱚ ᱵᱮᱱᱟᱣ ᱟᱠᱟᱫ ᱵᱚᱱᱟ, ᱠᱚᱢᱤᱴᱤ ᱨᱮ᱾ ᱱᱚᱰᱮ ᱪᱮᱫ ᱪᱮᱫ ᱢᱮᱱᱟᱜ ᱛᱟᱵᱚᱱᱟ ᱥᱮ? ᱱᱚᱰᱮ ᱢᱮᱱᱟᱜ ᱛᱟᱵᱚᱱ ᱮᱞᱠᱷᱟ ᱯᱚᱛᱚᱵ ᱫᱚ ᱱᱟᱦᱟᱜ 20 ᱢᱟᱨᱠ ᱫᱚ ᱱᱟᱦᱟᱜ ᱛᱟᱵᱚᱱ ᱠᱚ ᱠᱩᱞᱤ ᱵᱚᱱᱟ, ᱦᱮᱸ ᱥᱮ ᱵᱟᱝ? ᱟᱨ 80 ᱢᱟᱨᱠ ᱫᱚ ᱱᱟᱦᱟᱜ ᱚᱞ ᱟᱵᱚᱱ, 80 ᱢᱟᱨᱠ ᱫᱚ ᱱᱟᱦᱟᱜ ᱵᱚᱱ ᱚᱞᱟ, 20 ᱢᱟᱨᱠ ᱫᱚ ᱱᱟᱦᱟᱜ ᱠᱚ ᱠᱩᱞᱤ ᱵᱚᱱᱟ, ᱟᱨ ᱵᱟᱝᱠᱷᱟᱱ ᱦᱟᱸᱜ ᱥᱚᱨᱴ ᱠᱚᱥᱪᱮᱱ ᱦᱟᱸᱜ ᱧᱩᱨᱩᱜᱼᱟ ᱚᱱᱟ ᱫᱚ, ᱦᱮᱸ ᱥᱮ ᱵᱟᱝᱟ? ᱱᱚᱰᱮ ᱯᱟᱲᱟᱜᱼᱟ ᱱᱟᱦᱟᱜ ᱛᱟᱵᱚᱱ ᱥᱮᱞᱮᱫ, ᱵᱷᱮᱜᱮᱫ, ᱜᱟᱵᱟᱬ, ᱦᱟᱴᱟᱬ, ᱴᱟᱠᱟ ᱯᱩᱭᱥᱟᱹ, ᱥᱟᱭᱠᱚᱨᱟ, ᱠᱤᱞᱳᱢᱤᱴᱚᱨ, ᱳᱡᱚᱱ, ᱛᱩᱞᱟᱹ ᱡᱚᱠᱷᱟ, ᱢᱚᱠᱟ᱾ ᱟᱨ ᱪᱮᱫ ᱥᱮ ᱟᱨ ᱢᱤᱫᱴᱟᱝ ᱦᱩᱭᱩᱜ ᱠᱟᱱᱟ ᱞᱟᱵᱷᱮᱱ᱾ ᱱᱟᱦᱟᱜ ᱟᱨ ᱫᱚᱦᱲᱟᱧ ᱞᱟᱹᱭ ᱟᱵᱚᱱ ᱠᱟᱱᱟ᱾ ᱥᱮᱞᱮᱫ ᱫᱚ ᱱᱟᱦᱟᱜ ᱢᱤᱥᱟᱬ, ᱯᱷᱮᱰᱟᱬ, ᱜᱟᱵᱟᱬ ᱫᱚ ᱱᱟᱦᱟᱜ ᱜᱩᱬᱚᱱ, ᱦᱟᱴᱟᱬ ᱫᱚ ᱱᱟᱦᱟᱜ ᱦᱚᱨᱚᱬ, ᱴᱟᱠᱟ ᱯᱩᱭᱥᱟᱹ ᱱᱟᱦᱟᱜ ᱴᱚᱝᱠᱟ ᱯᱩᱭᱥᱟᱹ ᱱᱟᱦᱟᱜ ᱚᱱᱟ ᱛᱟᱵᱚᱱ ᱱᱟᱦᱟᱜ ᱱᱚᱰᱮ ᱵᱚᱱ ᱥᱟᱭᱠᱚᱨᱟ ᱥᱚᱛᱚᱠᱚᱲᱟ ᱱᱟᱦᱟᱜ, ᱥᱟᱭᱠᱚᱨᱟ ᱥᱚᱛᱚᱠᱚᱲᱟ, ᱠᱤᱞᱳᱢᱤᱴᱟᱨ ᱱᱚᱰᱮ ᱱᱟᱦᱟᱜ ᱵᱚᱱ ᱯᱟᱲᱦᱟᱜᱼᱟ᱾ ᱳᱡᱚᱱ ᱛᱩᱞᱟᱹ ᱡᱚᱠᱷᱟ ᱢᱚᱠᱟ ᱱᱟᱦᱟᱜ ᱛᱩᱞᱟᱹ ᱨᱮ ᱡᱟᱦᱟᱱᱟᱜ ᱠᱤᱞᱳ, ᱛᱤᱱᱟᱹᱜ ᱠᱤᱞᱳ ᱪᱮᱫ, ᱚᱱᱟ ᱠᱚ ᱱᱟᱦᱟᱜ ᱵᱚᱱ ᱯᱟᱲᱦᱟᱜᱼᱟ᱾ ᱟᱨ ᱚᱱᱟ ᱞᱟᱵᱷ ᱠᱷᱚᱛᱤ, ᱞᱟᱵᱷ ᱦᱟᱹᱱ, ᱚᱱᱟ ᱫᱚ ᱞᱟᱵᱷ ᱠᱷᱚᱛᱤ, ᱦᱮᱸ ᱥᱮ ᱵᱟᱝᱟ? ᱱᱚᱣᱟ ᱨᱮᱱᱟᱜ ᱯᱚᱛᱚᱵ ᱦᱚᱸ ᱛᱟᱵᱚᱱ ᱫᱮᱠᱷᱟᱣ ᱟᱵᱚᱱ ᱠᱟᱱᱟ᱾ ᱜᱩᱨᱩ ᱜᱚᱢᱠᱮ ᱛᱟᱹᱠᱤᱱ ᱚᱞ ᱞᱟᱜᱼᱟ ᱚᱱᱟ ᱯᱚᱛᱚᱵ ᱨᱮᱱᱟᱜ ᱦᱚᱸ, ᱟᱨ ᱵᱟᱝᱢᱟ ᱟᱨ ᱢᱤᱫᱴᱟᱝ ᱯᱚᱛᱚᱵ ᱦᱚᱸ ᱢᱮᱱᱟᱜᱼᱟ ᱟᱹᱞᱤᱧ ᱴᱷᱮᱱ, ᱚᱱᱟ ᱨᱮᱫᱚ ᱱᱟᱦᱟᱜ ᱦᱟᱭᱚᱨ ᱠᱷᱚᱱ ᱢᱮᱴᱨᱤᱠ ᱫᱷᱟᱹᱵᱤᱡ ᱚᱱᱟ ᱨᱮᱫᱚ ᱯᱩᱨᱟᱹ ᱢᱮᱱᱟᱜᱼᱟ᱾ ᱚᱱᱟ ᱛᱮᱜᱮ ᱱᱟᱦᱟᱜ ᱚᱱᱟ ᱯᱚᱛᱚᱵ ᱜᱮ ᱱᱟᱦᱟᱜ ᱞᱤᱧ ᱟᱹᱜᱩ ᱟᱠᱟᱫᱼᱟ᱾ ᱜᱩᱨᱩ ᱜᱚᱢᱠᱮ ᱛᱟᱹᱠᱤᱱᱟᱜ ᱯᱚᱛᱚᱵ ᱨᱮᱦᱚᱸ ᱢᱮᱱᱟᱜᱼᱟ, ᱢᱮᱱᱠᱷᱟᱱ ᱚᱱᱟ ᱫᱚ ᱵᱟᱹᱞᱤᱧ ᱟᱹᱜᱩ ᱟᱠᱟᱫ ᱵᱚᱱᱟ᱾ ᱫᱮᱠᱷᱟᱣ ᱟᱵᱚᱱ ᱠᱟᱱᱟᱞᱤᱧ ᱦᱟᱯᱮ᱾ ᱚᱠᱟ ᱯᱚᱛᱚᱵ ᱢᱟᱥᱮ? ᱱᱚᱜᱼᱚ ᱱᱟ ᱛᱟᱵᱚᱱ ᱮᱞᱠᱷᱟ ᱯᱚᱛᱚᱵ᱾ ᱱᱚᱣᱟ ᱫᱚ ᱱᱟᱦᱟᱜ ᱠᱞᱟᱥ 1 ᱠᱷᱚᱱᱟᱜ ᱫᱚᱥᱚᱢ ᱫᱷᱟᱹᱵᱤᱡ ᱛᱮ ᱢᱮᱱᱟᱜᱼᱟ, ᱟᱨ ᱵᱟᱝ ᱢᱮᱴᱨᱤᱠ ᱫᱷᱟᱹᱵᱤᱡ ᱱᱟᱦᱟᱜ ᱢᱮᱱᱟᱜᱼᱟ᱾ ᱱᱚᱣᱟ ᱜᱮ ᱱᱟᱦᱟᱜ ᱮᱞᱠᱷᱟ ᱯᱚᱛᱚᱵ᱾ ᱱᱚᱰᱮ ᱜᱮ ᱱᱟᱦᱟᱜ ᱱᱚᱣᱟ ᱠᱤᱱ ᱚᱞ ᱟᱠᱟᱫᱼᱟ ᱦᱟᱡᱟᱢ ᱵᱟᱥᱠᱮ ᱜᱚᱢᱠᱮ ᱛᱟᱹᱠᱤᱱ᱾ ᱱᱚᱜᱼᱚ ᱱᱚᱝᱠᱟᱱᱟᱜ ᱵᱳᱭ ᱵᱚᱱ, ᱯᱚᱛᱚᱵ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱚᱠᱚᱭ ᱠᱚᱴᱷᱮᱱ ᱢᱮᱱᱟᱜ ᱠᱷᱟᱱ ᱫᱚ ᱮᱴᱟᱜ ᱵᱳᱭ ᱠᱚ, ᱮᱱᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱤᱱᱟᱹ ᱛᱟᱭᱚᱢ ᱪᱮᱫ ᱪᱟᱵᱟᱭᱮᱱᱟ? ᱢᱮᱛᱷ ᱪᱟᱵᱟᱭᱮᱱᱟ᱾ ᱤᱱᱟᱹ ᱛᱟᱭᱱᱚᱢ ᱪᱮᱫ ᱯᱟᱲᱟᱜᱼᱟ? ᱦᱤᱥᱴᱨᱤ᱾ ᱦᱤᱥᱴᱨᱤ ᱟᱨ ᱡᱤᱭᱳᱜᱨᱟᱯᱷᱤ᱾ ᱥᱮᱬᱟ ᱦᱚᱲ ᱠᱚᱣᱟᱜ ᱠᱟᱛᱷᱟ, ᱱᱚᱣᱟ ᱫᱚ ᱱᱟᱦᱟᱜ ᱚᱛᱱᱚᱜ ᱱᱟᱦᱟᱜ ᱠᱚ ᱢᱮᱱᱟ᱾ ᱱᱚᱣᱟ ᱦᱚᱸ, ᱱᱚᱣᱟ ᱫᱚ ᱠᱚᱢᱤᱴᱤ ᱢᱮᱢᱵᱟᱨ, ᱵᱟᱝᱢᱟ ᱚᱸᱰᱮ ᱟᱥᱮᱠᱟ ᱵᱳᱨᱰ ᱜᱮ ᱱᱟᱦᱟᱜ ᱮ ᱞᱟᱹᱭ ᱟᱠᱟᱫᱼᱟ, ᱚᱱᱟ ᱵᱚᱱ ᱯᱟᱲᱦᱟᱜᱼᱟ᱾ ᱱᱚᱰᱮ ᱱᱟᱦᱟᱜ ᱛᱟᱵᱚᱱ 60 ᱢᱟᱨᱠ ᱫᱚ ᱱᱟᱦᱟᱜ ᱦᱤᱥᱴᱨᱤ ᱨᱮ, 40 ᱢᱟᱨᱠ ᱫᱚ ᱱᱟᱦᱟᱜ ᱚᱛᱱᱚᱜ ᱨᱮ, ᱢᱟᱱᱮ ᱟᱨ ᱵᱟᱝ ᱡᱤᱭᱳᱜᱨᱟᱯᱷᱤ ᱨᱮ᱾ ᱥᱮᱬᱟ ᱦᱚᱲ ᱠᱚᱣᱟᱜ ᱠᱟᱛᱷᱟ ᱨᱮ ᱟᱨ ᱵᱟᱝ ᱦᱤᱥᱴᱨᱤ ᱨᱮ ᱪᱮᱫ ᱵᱚᱱ ᱯᱟᱲᱦᱟᱜᱼᱟ ᱱᱚᱰᱮ ᱦᱟᱭᱟᱨ ᱥᱴᱮᱱᱰᱟᱨᱰ ᱨᱮ? ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱠᱟᱛᱷᱟ ᱟᱨ ᱵᱟᱝ ᱩᱱᱠᱤᱱᱟᱜ ᱡᱤᱵᱚᱱ ᱠᱟᱹᱦᱱᱤ ᱠᱚ, ᱥᱤᱫᱚ ᱠᱟᱹᱱᱦᱩ ᱛᱟᱹᱠᱤᱱᱟᱜ᱾ ᱱᱤᱭᱟᱹ ᱠᱤᱪᱷᱩ ᱫᱤᱱ ᱜᱮ 30 ᱡᱩᱱ ᱛᱟᱵᱚᱱ ᱦᱟᱸᱜ ᱥᱮᱱ ᱮᱱᱟ ᱱᱟᱦᱟᱜ, ᱦᱩᱞ ᱢᱟᱦᱟ, ᱚᱸᱰᱮᱱᱟᱜ ᱠᱟᱛᱷᱟ ᱠᱚ, ᱱᱚᱜᱼᱚ ᱱᱟ ᱥᱤᱫᱚ ᱠᱟᱹᱱᱦᱩ ᱛᱟᱹᱠᱤᱱᱟᱜ ᱟᱨ ᱵᱟᱝᱢᱟ ᱥᱮᱬᱟ ᱦᱚᱲ ᱠᱚᱣᱟᱜ ᱵᱚᱦᱤ ᱨᱮ ᱱᱟᱦᱟᱜ ᱴᱷᱟᱹᱣᱠᱟᱹ ᱥᱟᱺᱦᱤᱡ ᱚᱞ ᱟᱠᱟᱱᱟ᱾ ᱟᱨ ᱟᱹᱠᱤᱱ ᱨᱮᱱ ᱵᱚᱭᱦᱟ ᱵᱩᱦᱤᱱ ᱠᱚ ᱢᱮᱱᱟᱜ ᱟᱠᱟᱫ ᱠᱤᱱᱟ ᱪᱟᱸᱫᱽ ᱵᱷᱟᱭᱨᱚ ᱯᱷᱩᱞᱚ ᱡᱷᱟᱱᱚ, ᱩᱱᱠᱩ ᱠᱚᱣᱟᱜ ᱱᱟᱦᱟᱜ ᱚᱸᱰᱮ ᱵᱚᱱ ᱯᱟᱲᱦᱟᱜᱼᱟ ᱥᱤᱫᱚ ᱠᱟᱹᱱᱦᱩ ᱨᱮ᱾ ᱚᱸᱰᱮ ᱢᱤᱫᱴᱟᱝ ᱨᱮᱜᱮ ᱱᱟᱦᱟᱜ ᱚᱞ ᱟᱠᱟᱱᱟ, ᱥᱩᱱᱟᱹᱨᱟᱢ ᱢᱩᱨᱢᱩ, ᱚ ᱥᱚᱨᱤ, ᱥᱩᱱᱟᱹᱨᱟᱢ ᱥᱚᱨᱮᱱ᱾ ᱥᱩᱱᱟᱹᱨᱟᱢ ᱥᱚᱨᱮᱱ ᱛᱟᱹᱠᱤᱱᱟᱜ ᱠᱟᱛᱷᱟ ᱱᱚᱰᱮ ᱵᱚᱱ ᱯᱟᱲᱦᱟᱜᱼᱟ᱾ ᱟᱨ ᱱᱚᱰᱮ ᱜᱩᱨᱩ ᱵᱟᱵᱟ ᱛᱟᱹᱠᱤᱱᱟᱜ ᱦᱚᱸ ᱱᱟᱜ ᱵᱚᱱ ᱯᱟᱲᱦᱟᱜᱼᱟ, ᱵᱤᱨᱥᱟ ᱢᱩᱱᱰᱟ ᱛᱟᱹᱠᱤᱱᱟᱜ ᱦᱚᱸ ᱵᱚᱱ ᱯᱟᱲᱦᱟᱜᱼᱟ, ᱥᱤᱞᱟᱵᱟᱥ ᱨᱮ ᱢᱮᱱᱟᱜᱼᱟ᱾ ᱟᱨ ᱜᱟᱹᱱᱫᱷᱤ ᱵᱟᱵᱟ, ᱢᱚᱦᱟᱛᱢᱟ ᱜᱟᱹᱱᱫᱷᱤ ᱛᱟᱹᱠᱤᱱᱟᱜ ᱦᱚᱸ ᱱᱟᱜ ᱵᱚᱱ ᱯᱟᱲᱦᱟᱜᱼᱟ᱾ ᱚᱛᱱᱚᱜ ᱨᱮ ᱚᱱᱠᱟ ᱢᱮᱱᱟᱜᱼᱟ, ᱦᱟᱥᱟ ᱵᱚᱱ ᱯᱟᱲᱦᱟᱜᱼᱟ, ᱪᱟᱥ ᱵᱚᱱ ᱯᱟᱲᱦᱟᱜᱼᱟ, ᱪᱮᱫ ᱞᱮᱠᱟ ᱵᱚᱱ ᱪᱟᱥᱟ, ᱚᱠᱟ ᱦᱟᱥᱟ ᱵᱚᱱ, ᱠᱷᱚᱛ ᱦᱟᱥᱟ ᱪᱮ ᱯᱚᱴᱩ ᱦᱟᱥᱟ ᱪᱮ ᱪᱮᱫ ᱢᱟᱹᱴᱭᱟᱹᱲ ᱦᱟᱥᱟ, ᱪᱮᱫ ᱠᱚ ᱱᱟᱜ ᱚᱸᱰᱮ ᱢᱮᱱᱟᱜᱼᱟ ᱛᱟᱵᱚᱱ᱾ ᱟᱨ ᱪᱮᱫ ᱵᱚᱱ ᱯᱟᱲᱦᱟᱜᱼᱟ ᱥᱮ? ᱱᱚᱰᱮ ᱦᱩᱭᱱᱟ ᱠᱟᱹᱨᱜᱟᱹᱞ ᱠᱷᱟᱫᱟᱱ᱾ ᱪᱮᱫ ᱚᱞ ᱟᱠᱟᱱᱟ ᱦᱟᱯᱮ, ᱠᱞᱤᱭᱟᱨ ᱵᱟᱝ ᱧᱮᱞᱚᱜ ᱠᱟᱱᱟ᱾ ᱦᱳᱭ, ᱠᱷᱟᱫᱟᱱ ᱦᱟᱸᱜ, ᱱᱚᱜᱼᱚ ᱱᱚᱣᱟ ᱦᱟᱸᱜ ᱛᱟᱵᱚᱱ ᱠᱟᱹᱨ, ᱱᱚᱰᱮ ᱫᱚᱥᱢᱤᱠ, ᱱᱚᱰᱮ ᱦᱟᱸᱜ ᱛᱟᱵᱚᱱ ᱜᱟᱹᱦᱞᱟᱹ ᱴᱩᱰᱟᱹᱜ ᱠᱟᱱᱟ᱾ ᱠᱟᱹᱨᱜᱟᱹᱞ ᱠᱷᱟᱫᱟᱱ ᱵᱚᱱ ᱯᱟᱲᱦᱟᱜᱼᱟ᱾ ᱱᱟᱦᱟᱜ ᱛᱟᱵᱚᱱ ᱯᱷᱮᱠᱴᱨᱤ ᱠᱚ ᱪᱮᱫ ᱠᱚ ᱚᱱᱟ ᱱᱟᱦᱟᱜ ᱠᱚ᱾ ᱟᱨ ᱪᱮᱫ ᱢᱟᱥᱮ ᱟᱨ ᱢᱤᱫᱴᱟᱝ ᱦᱟᱸᱜ ᱛᱟᱵᱚᱱ ᱥᱟᱨᱮᱡ ᱠᱟᱱᱟ᱾ ᱥᱟᱪᱟᱨᱦᱮᱫ, ᱥᱟᱪᱟᱨᱦᱮᱫ ᱦᱚᱸ ᱱᱟᱦᱟᱜ ᱛᱟᱵᱚᱱ ᱱᱚᱰᱮ ᱵᱚᱱ ᱯᱟᱲᱦᱟᱜᱼᱟ, ᱦᱮᱸ ᱥᱮ ᱵᱟᱝᱟ? ᱛᱚ ᱯᱚᱛᱚᱵ ᱤᱧ ᱫᱮᱠᱷᱟᱣ ᱟᱵᱚᱱᱟ, ᱱᱚᱣᱟᱧ ᱞᱟᱹᱭᱟᱫ ᱵᱚᱱᱟ, ᱤᱱᱟᱹ ᱛᱟᱭᱚᱢ ᱯᱚᱛᱚᱵ ᱤᱧ ᱫᱮᱠᱷᱟᱣ ᱟᱵᱚᱱᱟ᱾ ᱚᱠᱟᱭᱮᱱᱟ? ᱚᱠᱟᱭᱮᱱᱟ ᱯᱚᱛᱚᱵ? ᱫᱮᱞᱟ ᱵᱚᱱ ᱧᱮᱞᱟ, ᱯᱚᱛᱚᱵ ᱦᱚᱸᱧ ᱫᱮᱠᱷᱟᱣ ᱧᱚᱜ ᱟᱵᱚᱱ ᱠᱟᱱᱟ᱾ ᱱᱚᱜᱼᱚᱭ ᱱᱟᱦᱟᱜ ᱛᱟᱵᱚᱱ ᱥᱮᱬᱟ ᱦᱚᱲ ᱠᱚᱣᱟᱜ ᱠᱟᱛᱷᱟ ᱯᱚᱛᱚᱵ, ᱟᱨ ᱵᱟᱝᱢᱟ ᱦᱤᱥᱴᱨᱤ ᱫᱚ ᱱᱟᱦᱟᱜ ᱱᱚᱰᱮ ᱜᱮ ᱢᱮᱱᱟᱜᱼᱟ, ᱥᱤᱫᱩ ᱠᱟᱹᱱᱦᱩ ᱛᱟᱹᱠᱤᱱᱟᱜ ᱟᱨ ᱵᱟᱝᱢᱟ ᱛᱤᱞᱠᱟᱹ ᱵᱟᱵᱟ ᱛᱟᱹᱠᱤᱱᱟᱜ ᱦᱚᱸ᱾ ᱱᱚᱜᱼᱚᱭ ᱱᱟᱦᱟᱜ ᱟᱨ ᱚᱛᱱᱚᱜ ᱵᱚᱦᱤ ᱱᱚᱜᱼᱚᱭ ᱛᱟᱵᱚᱱ ᱡᱤᱭᱳᱜᱨᱟᱯᱷᱤ ᱵᱚᱦᱤ ᱱᱚᱜᱼᱚᱭ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ᱾ ᱤᱱᱟᱹ ᱛᱟᱭᱚᱢ ᱵᱚᱱ ᱧᱮᱞᱟ ᱦᱤᱥᱴᱨᱤ ᱟᱨ ᱡᱤᱭᱳᱜᱨᱟᱯᱷᱤ ᱪᱟᱵᱟᱭᱮᱱᱟ, ᱛᱟᱨᱯᱚᱨᱮ 4 ᱨᱮᱵᱚᱱ ᱧᱮᱞᱟ, ᱟᱨ ᱵᱟᱝᱢᱟ 4 ᱱᱚᱝ ᱥᱤᱨᱤᱭᱟᱞ ᱨᱮ ᱥᱳᱥᱟᱞ ᱥᱟᱭᱮᱱᱥ ᱟᱨ ᱵᱟᱝᱢᱟ ᱥᱟᱶᱛᱟᱨᱤ ᱥᱟᱬᱮᱥ᱾ ᱥᱟᱶᱛᱟᱨᱤ ᱥᱟᱬᱮᱥ᱾ ᱱᱚᱰᱮ ᱦᱚᱸ ᱱᱟᱜ ᱛᱟᱵᱚᱱ ᱚᱱᱠᱟ ᱜᱮ ᱢᱮᱱᱟᱜᱼᱟ, ᱥᱚᱨᱴ ᱠᱚᱥᱪᱮᱱ ᱢᱮᱱᱟᱜᱼᱟ, ᱞᱚᱝ ᱠᱚᱥᱪᱮᱱ ᱢᱮᱱᱟᱜᱼᱟ᱾ ᱱᱚᱰᱮ ᱛᱟᱵᱚᱱ ᱢᱮᱱᱟᱜᱼᱟ ᱪᱮᱫᱟᱜ ᱥᱮ ᱢᱟᱹᱡᱷᱤ ᱢᱟᱹᱯᱟᱹᱡᱷᱤ, ᱢᱟᱹᱡᱷᱤ ᱢᱟᱹᱯᱟᱹᱡᱷᱤ, ᱪᱷᱩᱛ ᱪᱷᱟᱹᱴᱭᱟᱹᱨ, ᱵᱟᱦᱟ ᱵᱟᱯᱞᱟ, ᱵᱷᱟᱸᱰᱟᱱ ᱠᱩᱸᱰᱟᱹᱱ, ᱦᱮᱞᱟ᱾ ᱱᱚᱰᱮ ᱵᱚᱱ ᱯᱟᱲᱦᱟᱜᱼᱟ ᱱᱟᱜ ᱵᱷᱟᱸᱰᱟᱱ ᱠᱩᱸᱰᱟᱹᱱ, ᱵᱤᱦᱟᱹ ᱵᱟᱯᱞᱟ᱾ ᱱᱚᱰᱮ ᱠᱚ ᱱᱟᱦᱟᱜ ᱫᱚ ᱢᱮᱱᱟᱜ ᱟᱠᱟᱫ ᱜᱮᱭᱟ᱾ 30 ᱢᱟᱨᱠ ᱱᱟᱦᱟᱜ, ᱛᱟᱨᱯᱚᱨᱮ 50 ᱢᱟᱨᱠ, ᱛᱟᱨᱯᱚᱨᱮ ᱥᱚᱨᱴ ᱠᱚᱥᱪᱮᱱ ᱟᱨ ᱱᱩᱭ ᱱᱟᱦᱟᱜ 20 ᱢᱟᱨᱠ᱾ ᱱᱩᱭ ᱱᱟᱦᱟᱜ 20 ᱢᱟᱨᱠ ᱫᱚ ᱦᱩᱭᱩᱜ ᱠᱟᱱᱟ ᱥᱚᱨᱴ ᱠᱚᱥᱪᱮᱱ ᱠᱟᱱᱟ᱾ ᱟᱨ ᱡᱚᱛᱚ ᱢᱮᱥᱟ ᱛᱟᱦᱮᱱᱟ, ᱚᱱᱟ ᱯᱩᱱᱭᱟᱹ ᱡᱟᱠᱮ ᱱᱟᱦᱟᱜ ᱢᱮᱥᱟ ᱛᱟᱵᱚᱱ᱾ ᱥᱚᱨᱴ ᱠᱚᱥᱪᱮᱱ ᱫᱚ 20 ᱢᱟᱨᱠ᱾ ᱤᱱᱟᱹ ᱛᱟᱭᱚᱢ ᱢᱟᱹᱡᱷᱤ ᱢᱟᱹᱯᱟᱹᱡᱷᱤ ᱫᱚ ᱱᱟᱦᱟᱜ ᱚᱱᱟᱜᱮ 30 ᱢᱟᱨᱠ᱾ ᱟᱨ ᱱᱩᱠᱩ ᱯᱮᱭᱟ ᱱᱟᱦᱟᱜ ᱛᱟᱵᱚᱱ ᱢᱮᱱᱟᱜᱼᱟ ᱪᱷᱩᱛ ᱪᱷᱟᱹᱴᱭᱟᱹᱨ, ᱵᱤᱦᱟᱹ ᱵᱟᱯᱞᱟ, ᱵᱷᱟᱸᱰᱟᱱ ᱠᱩᱸᱰᱟᱹᱱ, ᱚᱱᱟ ᱫᱚ ᱱᱟᱦᱟᱜ 50 ᱢᱟᱨᱠ, ᱩᱱᱠᱩ ᱯᱮᱭᱟ ᱛᱮ᱾ ᱟᱨ ᱢᱟᱹᱡᱷᱤ ᱢᱟᱹᱯᱟᱹᱡᱷᱤ ᱫᱚ ᱱᱟᱦᱟᱜ ᱚᱱᱟ ᱜᱮ ᱛᱟᱵᱚᱱ 30 ᱢᱟᱨᱠ᱾ ᱛᱚ ᱵᱚᱦᱤ ᱦᱚᱸᱧ ᱫᱮᱠᱷᱟᱣ ᱟᱵᱚᱱ ᱠᱟᱱᱟ, ᱚᱠᱟ ᱨᱮᱵᱚᱱ ᱧᱟᱢᱟ ᱚᱱᱟ? ᱫᱮᱞᱟ ᱵᱚᱱ ᱧᱮᱞᱟ᱾ ᱱᱚᱣᱟ ᱫᱚ ᱵᱟᱠᱷᱟᱱ ᱮᱱᱠᱷᱟᱱ ᱱᱚᱰᱮ ᱦᱟᱸᱜ ᱛᱟᱵᱚᱱ ᱢᱚᱬᱮ ᱢᱟᱹᱯᱟᱹᱡᱷᱤ ᱠᱚᱣᱟᱜ ᱫᱚ ᱱᱚᱜᱼᱚ ᱱᱟ ᱵᱚᱦᱤ ᱨᱮᱵᱚᱱ ᱧᱟᱢ ᱫᱟᱲᱮᱭᱟᱜᱼᱟ, ᱦᱮᱸ ᱥᱮ ᱵᱟᱝ? ᱦᱚᱲ ᱦᱚᱯᱚᱱ ᱯᱚᱛᱚᱵ ᱨᱮ ᱚᱱᱟ ᱫᱚᱵᱚᱱ ᱧᱟᱢ ᱫᱟᱲᱮᱭᱟᱜᱼᱟ᱾ ᱟᱫᱚ ᱮᱠᱞᱟ ᱵᱳᱭ ᱫᱚ ᱱᱟᱦᱟᱜ ᱵᱟᱹᱱᱩᱜᱼᱟ ᱛᱟᱵᱚᱱ, ᱱᱚᱣᱟ ᱫᱚ ᱱᱚᱜᱼᱚ ᱱᱟ ᱵᱳᱭ ᱨᱮ ᱢᱮᱱᱟᱜᱼᱟ, ᱢᱟᱹᱡᱷᱤ ᱢᱟᱯᱟᱧᱡᱤ ᱠᱚᱣᱟᱜ ᱫᱚ᱾ ᱱᱚᱰᱮ ᱜᱮ ᱱᱟᱦᱟᱜ ᱛᱟᱵᱚᱱ ᱢᱚᱬᱮ ᱢᱟᱯᱟᱧᱡᱤ ᱟᱨ ᱵᱟᱝ ᱢᱟᱹᱡᱷᱤ ᱢᱟᱯᱟᱧᱡᱤ ᱠᱚᱣᱟᱜ ᱫᱚ ᱱᱚᱜᱼᱚ ᱱᱟ ᱯᱚᱛᱚᱵ ᱱᱟᱦᱟᱜ ᱵᱚᱱ ᱧᱟᱢᱟ᱾ ᱟᱨ ᱚᱠᱚᱭ ᱡᱩᱫᱤ ᱵᱚᱱ ᱵᱟᱲᱟᱭ ᱠᱷᱟᱱ ᱫᱚ, ᱚᱠᱚᱭ ᱱᱚᱰᱮ ᱠᱩᱠᱞᱤ ᱞᱤᱧ ᱫᱚᱦᱚ ᱠᱮᱜᱼᱟ, ᱢᱚᱬᱮ ᱢᱟᱯᱟᱧᱡᱤ ᱠᱚᱫᱚ ᱚᱠᱚᱭ ᱠᱚᱵᱚᱱ ᱞᱟᱹᱭ ᱟᱠᱚᱣᱟ, ᱚᱠᱚᱭ ᱠᱚ ᱵᱩᱡᱷᱟᱹᱣᱟ? ᱢᱚᱬᱮ ᱢᱟᱯᱟᱧᱡᱤ ᱢᱮᱱ ᱠᱮᱫ ᱠᱷᱟᱱ ᱚᱠᱚᱭ ᱛᱟᱠᱚ ᱠᱚ ᱵᱩᱡᱷᱟᱹᱣᱟ? ᱱᱚᱰᱮ ᱛᱟᱵᱚᱱ ᱠᱩᱠᱞᱤ ᱞᱤᱧ ᱫᱚᱦᱚ ᱠᱮᱜᱼᱟ᱾ ᱚᱠᱚᱭ ᱠᱚ ᱡᱩᱫᱤ ᱞᱟᱹᱱᱟᱹᱭ ᱵᱚᱱ ᱵᱟᱲᱟᱭ ᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱤᱱᱟᱹ ᱛᱟᱭᱚᱢ ᱱᱚᱜᱼᱚ ᱱᱟ ᱯᱚᱛᱚᱵ ᱨᱮ ᱟᱹᱞᱤᱧ ᱦᱟᱸᱜ ᱱᱚᱜᱼᱚ ᱱᱟ ᱯᱚᱛᱚᱵ ᱞᱤᱧ ᱯᱟᱲᱦᱟᱣ ᱠᱮᱜᱼᱟ, ᱱᱚᱣᱟ ᱯᱚᱛᱚᱵ ᱞᱤᱧ ᱧᱟᱢ ᱠᱮᱜᱼᱟ ᱪᱮᱫ ᱢᱟᱥᱮ, ᱵᱤᱦᱟ ᱵᱟᱯᱞᱟ ᱵᱷᱟᱸᱰᱟᱱ ᱠᱩᱰᱟᱹᱱ ᱫᱚ ᱱᱚᱜᱼᱚ ᱱᱟ ᱯᱚᱛᱚᱵ ᱨᱮ ᱢᱮᱱᱟᱜᱼᱟ᱾ ᱴᱷᱟᱹᱣᱠᱟᱹ ᱥᱟᱺᱦᱤᱡ ᱜᱮ ᱚᱞ ᱟᱠᱟᱱᱟ᱾ ᱵᱤᱦᱟ ᱵᱟᱯᱞᱟ ᱦᱚᱸ ᱱᱚᱰᱮ ᱢᱮᱱᱟᱜᱼᱟ, ᱵᱷᱟᱸᱰᱟᱱ ᱠᱩᱰᱟᱹᱱ ᱦᱚᱸ ᱱᱚᱰᱮ ᱜᱮ ᱢᱮᱱᱟᱜᱼᱟ᱾ ᱦᱮᱸ ᱪᱮ ᱵᱟᱝ? ᱟᱨ ᱪᱮᱫ ᱛᱟᱦᱮᱱᱟ? ᱚᱱᱟ ᱵᱚᱱ ᱵᱷᱟᱸᱰᱟᱱ ᱠᱩᱰᱟᱹᱱ ᱵᱤᱦᱟ ᱵᱟᱯᱞᱟ ᱡᱩᱫᱤ ᱪᱟᱵᱟᱭᱮᱱ ᱠᱷᱟᱱ ᱪᱮᱫ ᱛᱟᱦᱮᱱᱟ? ᱪᱮᱫ ᱛᱟᱦᱮᱱᱟ ᱧᱮᱞᱟᱵᱚᱱ᱾ ᱢᱟᱹᱡᱷᱤ ᱢᱟᱯᱟᱧᱡᱤ ᱦᱟᱱᱟ ᱨᱮ, ᱪᱷᱩᱛ ᱪᱷᱟᱹᱴᱭᱟᱹᱨ ᱫᱚ ᱱᱟᱦᱟᱜ ᱚᱱᱟ ᱵᱳᱭ ᱨᱮᱜᱮ ᱢᱮᱱᱟᱜᱼᱟ᱾ ᱦᱳᱭ, ᱪᱷᱩᱛ ᱪᱷᱟᱹᱴᱭᱟᱹᱨ ᱫᱚ ᱱᱚᱜᱼᱚ ᱱᱟ ᱯᱚᱛᱚᱵ ᱨᱮᱜᱮ ᱱᱟᱦᱟᱜ ᱢᱮᱱᱟᱜ ᱛᱟᱵᱚᱱ, ᱞᱮᱠ ᱵᱤᱦᱤᱛ ᱥᱟᱶᱛᱟ᱾ ᱱᱚᱰᱮ ᱱᱟᱦᱟᱜ ᱪᱷᱩᱛ ᱪᱷᱟᱹᱴᱭᱟᱹᱨ ᱱᱚᱰᱮ ᱜᱮ ᱢᱮᱱᱟᱜᱼᱟ, ᱵᱷᱟᱸᱰᱟᱱ ᱠᱩᱰᱟᱹᱱ ᱦᱚᱸ ᱱᱚᱰᱮ ᱜᱮ ᱢᱮᱱᱟᱜᱼᱟ, ᱵᱤᱦᱟᱹ ᱵᱟᱯᱞᱟ ᱦᱚᱸ ᱢᱮᱱᱟᱜᱼᱟ᱾ ᱱᱚᱰᱮ ᱯᱮᱭᱟ ᱡᱟᱭᱜᱟ ᱨᱮ ᱱᱟᱦᱟᱜ ᱱᱚᱜᱼᱚ ᱱᱟ ᱯᱚᱛᱚᱵ ᱨᱮ ᱛᱟᱵᱚᱱ ᱵᱚᱱ ᱧᱟᱢᱟ ᱯᱟᱱᱛᱮ ᱞᱮᱠᱷᱟᱱ ᱫᱚ, ᱦᱮᱸ ᱥᱮ ᱵᱟᱝ? ᱚᱠᱚᱭ ᱴᱷᱮᱱ ᱠᱚ ᱡᱩᱫᱤ ᱱᱚᱣᱟ ᱯᱚᱛᱚᱵ ᱠᱚ ᱵᱟᱹᱱᱩᱜ ᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱚᱱᱟ ᱯᱚᱛᱚᱵ ᱱᱟᱦᱟᱜ ᱟᱹᱞᱤᱧ ᱴᱷᱮᱱ ᱢᱮᱱᱟᱜ ᱟᱠᱟᱫ ᱜᱮᱭᱟ᱾ ᱟᱫᱚ ᱱᱚᱣᱟ ᱨᱮᱱᱟᱜ ᱥᱟᱛᱟᱢ, ᱱᱚᱣᱟ ᱵᱤᱥᱚᱭ ᱠᱚᱨᱮ ᱱᱟᱦᱟᱜ ᱟᱹᱞᱤᱧ ᱵᱷᱤᱰᱤᱭᱳ ᱱᱟᱦᱟᱜ ᱞᱤᱧ ᱟᱹᱜᱩᱭ ᱜᱮᱭᱟ᱾ ᱟᱫᱚ ᱫᱟᱫᱟ ᱛᱟᱠᱚ ᱠᱚ ᱠᱚᱢᱮᱱᱴ ᱮᱫ ᱜᱮᱭᱟ ᱟᱨ ᱵᱟᱝᱢᱟ ᱵᱚᱭᱦᱟ ᱛᱟᱠᱚ ᱠᱚ ᱠᱚᱢᱮᱱᱴ ᱮᱫᱼᱟ ᱥᱮ ᱥᱤᱞᱟᱵᱚᱥ ᱢᱟᱲᱟᱝ ᱟᱹᱜᱩᱭ ᱵᱤᱱ, ᱚᱱᱟ ᱛᱮᱜᱮ ᱱᱟᱦᱟᱜ ᱥᱤᱞᱟᱵᱚᱥ ᱜᱮ ᱢᱟᱲᱟᱝ ᱮᱫᱼᱟ ᱞᱤᱧ᱾ ᱤᱱᱟᱹ ᱛᱟᱭᱚᱢ ᱵᱚᱱ ᱧᱮᱞᱟ ᱪᱮᱫ ᱢᱮᱱᱟᱜᱼᱟ᱾ ᱥᱳᱥᱟᱞ ᱥᱟᱭᱮᱱᱥ ᱵᱚᱱ ᱯᱟᱨᱚᱢᱮᱱᱟ, ᱛᱟᱨᱯᱚᱨᱮ ᱦᱮᱱᱰ ᱣᱟᱨᱠ, ᱦᱮᱸ ᱥᱮ ᱵᱟᱝ? ᱦᱮᱱᱰ ᱣᱟᱨᱠ ᱛᱟᱵᱚᱱ ᱟᱨ ᱵᱟᱝ ᱰᱨᱚᱭᱤᱝ, ᱱᱚᱰᱮ ᱱᱟᱦᱟᱜ ᱵᱟᱱᱟᱨ ᱢᱮᱱᱟᱜᱼᱟ᱾ ᱦᱮᱱᱰ ᱣᱟᱨᱠ ᱛᱟᱵᱚᱱ 50 ᱢᱟᱨᱠ, ᱰᱨᱚᱭᱤᱝ ᱛᱟᱵᱚᱱ 50 ᱢᱟᱨᱠ ᱱᱚᱰᱮ᱾ ᱱᱚᱰᱮ ᱛᱟᱵᱚᱱ ᱢᱮᱱᱟᱜᱼᱟ ᱦᱮᱱᱰ ᱣᱟᱨᱠ ᱱᱟᱦᱟᱜ᱾ ᱦᱟᱥᱟ ᱨᱮᱱᱟᱜ ᱦᱟᱨ ᱢᱟᱞᱟ ᱱᱟᱦᱟᱜ ᱵᱚᱱ ᱵᱮᱱᱟᱣᱟ, ᱦᱟᱥᱟ ᱨᱮᱱᱟᱜ ᱦᱟᱨ ᱢᱟᱞᱟ, ᱦᱮᱸ ᱥᱮ ᱵᱟᱝᱟ? ᱟᱨ ᱥᱟᱠᱣᱟ, ᱥᱟᱠᱣᱟ ᱵᱚᱱ ᱵᱮᱱᱟᱣᱟ᱾ ᱟᱨ ᱴᱟᱢᱟᱠ, ᱛᱩᱢᱫᱟᱜ ᱴᱟᱢᱟᱠ, ᱴᱟᱢᱟᱠ ᱵᱚᱱ ᱟᱸᱡᱚᱢ ᱟᱠᱟᱫᱼᱟ ᱥᱮ ᱵᱟᱝᱟ? ᱟᱵᱚᱣᱟᱜ ᱚᱱᱟ ᱜᱮ ᱱᱟᱦᱟᱜ ᱛᱟᱵᱚᱱ ᱢᱩᱞ ᱢᱟ, ᱡᱟᱦᱟᱱᱟᱜ ᱵᱚᱸᱜᱟ ᱯᱟᱨᱟᱵᱽ ᱯᱩᱱᱟᱹᱭ ᱪᱮ ᱵᱚᱸᱜᱟ ᱵᱩᱨᱩ ᱠᱚᱨᱮ, ᱵᱟᱝ ᱮᱱᱮᱡ ᱥᱮᱨᱮᱧ ᱨᱟᱹᱥᱠᱟᱹ ᱨᱮ ᱴᱟᱢᱟᱠ ᱛᱩᱢᱫᱟᱜ ᱴᱟᱢᱟᱠ ᱜᱮ ᱥᱮ, ᱜᱮ ᱥᱮ ᱵᱟᱝ? ᱚᱱᱟ ᱫᱚ ᱱᱟᱦᱟᱜ ᱠᱟᱴ ᱛᱮ ᱵᱟᱝ ᱫᱚᱵᱚᱱ ᱵᱮᱱᱟᱣᱟ᱾ ᱟᱨ ᱰᱷᱤᱝᱠᱤ, ᱰᱷᱤᱝᱠᱤ, ᱩᱠᱷᱩᱲ ᱪᱮ ᱪᱮᱫ, ᱚᱱᱟ ᱠᱚᱫᱚ ᱦᱟᱸᱜ ᱵᱮᱱᱟᱣ ᱛᱮ ᱚᱱᱟ ᱫᱚ ᱦᱮᱱᱰ ᱣᱟᱨᱠ ᱦᱟᱸᱜ ᱛᱟᱵᱚᱱ ᱢᱮᱱᱟᱜᱼᱟ, ᱯᱨᱮᱠᱴᱤᱠᱟᱞ᱾ ᱤᱱᱟᱹ ᱛᱟᱭᱚᱢ ᱰᱨᱚᱭᱤᱝ ᱛᱟᱵᱚᱱ ᱪᱮᱫ ᱪᱮᱫ ᱢᱮᱱᱟᱜᱼᱟ? ᱪᱤᱨ, ᱥᱮᱢᱞᱮᱫ ᱪᱤᱨ ᱟᱨ ᱡᱟᱹᱛᱤᱭᱟᱹᱨᱤ ᱪᱤᱨ᱾ ᱥᱮᱢᱞᱮᱫ ᱪᱤᱨ ᱚᱠᱟ ᱟᱨ ᱡᱟᱹᱛᱤᱭᱟᱹᱨᱤ ᱪᱤᱨ ᱚᱠᱟ, ᱵᱟᱱᱟᱨ ᱵᱟᱱᱟᱨ ᱱᱟᱦᱟᱜ ᱪᱤᱛᱟᱹᱨ ᱵᱚᱱ ᱵᱮᱱᱟᱣᱟ᱾ ᱦᱮᱸ ᱥᱮ ᱵᱟᱝᱟ? ᱚᱱᱟ ᱠᱚᱥᱪᱮᱱ ᱛᱟᱦᱮᱱᱟ, ᱚᱠᱟ ᱫᱚ ᱥᱮᱢᱞᱮᱫ ᱪᱤᱨ ᱟᱨ ᱵᱟᱝ ᱪᱮᱫ ᱞᱮᱠᱟ ᱧᱮᱞᱚᱜᱼᱟ, ᱚᱱᱟ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱨ ᱡᱟᱹᱛᱤᱭᱟᱹᱨᱤ ᱪᱤᱨ ᱪᱮᱫ ᱞᱮᱠᱟᱱᱟ, ᱚᱱᱟ ᱠᱚᱢᱮᱱᱴ ᱥᱮᱠᱥᱚᱱ ᱨᱮᱵᱚᱱ ᱞᱟᱹᱭ ᱢᱟ, ᱚᱱᱟ ᱠᱩᱠᱞᱤ ᱞᱤᱧ ᱫᱚᱦᱚ ᱠᱮᱜᱼᱟ᱾ ᱤᱱᱟᱹ ᱛᱟᱭᱚᱢ ᱵᱮᱲᱟ ᱨᱟᱠᱟᱵ ᱦᱟᱹᱥᱩᱨ, ᱵᱮᱲᱟ ᱨᱟᱠᱟᱵ ᱟᱨ ᱦᱟᱹᱥᱩᱨ ᱨᱮᱱᱟᱜ ᱪᱤᱛᱟᱹᱨ ᱵᱚᱱ ᱵᱮᱱᱟᱣᱟ᱾ ᱠᱷᱮᱨᱣᱟᱲ ᱚᱲᱟᱜ, ᱠᱷᱮᱨᱣᱟᱲ ᱟᱨ ᱵᱟᱝᱢᱟ ᱟᱵᱚ ᱥᱟᱱᱛᱟᱲ ᱠᱚᱣᱟᱜ ᱚᱲᱟᱜ ᱪᱮᱫ ᱞᱮᱠᱟᱱᱟ ᱚᱱᱟ ᱵᱚᱱ ᱪᱤᱛᱟᱹᱨᱟ᱾ ᱱᱚᱜᱼᱚ ᱱᱚᱝᱠᱟ ᱥᱮ ᱵᱟᱝᱟ? ᱱᱚᱝᱠᱟ ᱠᱟᱛᱮ ᱱᱚᱝᱠᱟ, ᱱᱚᱝᱠᱟ, ᱛᱟᱨᱯᱚᱨᱮ ᱱᱟᱦᱟᱜ ᱠᱟᱸᱛ ᱠᱟᱱᱟ ᱱᱚᱰᱮ᱾ ᱟᱹᱰᱤ ᱨᱚᱝ ᱵᱮᱨᱚᱝ ᱪᱤᱛᱟᱹᱨ ᱟᱨ ᱵᱟᱝᱢᱟ ᱟᱹᱰᱤ ᱟᱹᱰᱤ ᱯᱨᱚᱠᱟᱨ ᱪᱤᱛᱟᱹᱨ ᱠᱚᱵᱚᱱ ᱵᱮᱱᱟᱣᱟ ᱥᱮ ᱵᱟᱝᱟ? ᱱᱚᱝᱠᱟ ᱪᱮᱫ ᱠᱚᱪᱚ ᱱᱟᱦᱟᱜ ᱟᱹᱰᱤ ᱛᱟᱵᱚᱱ ᱦᱚᱲ ᱠᱚᱵᱚᱱ ᱮᱱᱮᱡᱼᱟ, ᱟᱨ ᱜᱮ ᱟᱨᱟᱜ, ᱯᱩᱸᱰ, ᱞᱤᱞ ᱚᱱᱠᱟ ᱵᱚᱱ ᱨᱚᱝᱟ ᱪᱮ, ᱚᱱᱟ ᱚᱲᱟᱜ ᱜᱮ ᱱᱟᱦᱟᱜ ᱠᱤᱱ ᱪᱤᱛᱟᱹᱨ ᱠᱤᱱ ᱞᱟᱹᱭ ᱠᱟᱜᱼᱟ᱾ ᱪᱮᱫ ᱱᱚᱰᱮ ᱠᱤᱱ ᱞᱟᱹᱭ ᱠᱟᱜᱼᱟ? ᱠᱷᱮᱨᱣᱟᱲ ᱚᱲᱟᱜ᱾ ᱛᱟᱨᱯᱚᱨᱮ ᱜᱚᱥᱟᱬᱮ ᱚᱲᱟᱜ ᱵᱚᱱ ᱪᱤᱛᱟᱹᱨᱟ᱾ ᱛᱟᱨᱯᱚᱨᱮ ᱡᱟᱦᱮᱨ ᱵᱚᱸᱜᱟ ᱚᱲᱟᱜ, ᱡᱟᱦᱮᱨ ᱨᱮ ᱱᱟᱦᱟᱜ ᱚᱱᱮ ᱡᱟᱦᱟᱸ ᱵᱚᱱ ᱵᱚᱸᱜᱟᱭᱟᱠᱚᱣᱟ, ᱵᱚᱸᱜᱟ ᱵᱩᱨᱩ ᱠᱚ, ᱚᱱᱟ ᱚᱲᱟᱜ᱾ ᱛᱟᱨᱯᱚᱨᱮ ᱪᱮᱫ ᱢᱟᱥᱮ? ᱞᱟᱲ ᱪᱟᱛᱚᱢ, ᱞᱟᱲ ᱪᱟᱛᱚᱢ ᱚᱱᱟ ᱱᱟᱦᱟᱜ ᱟᱵᱚ ᱥᱮᱱ ᱚᱱᱠᱟ ᱱᱮᱛᱟᱨ ᱪᱟᱛᱚᱢ ᱪᱮᱫ ᱞᱮᱠᱟ ᱵᱚᱱ ᱥᱟᱵᱮᱜᱼᱟ? ᱱᱚᱝᱠᱟ ᱧᱚᱜ ᱛᱮ, ᱱᱚᱝᱠᱟ ᱧᱚᱜ ᱛᱮ, ᱱᱚᱝᱠᱟ, ᱛᱟᱨᱯᱚᱨᱮ ᱱᱚᱝᱠᱟ ᱠᱟᱛᱮ ᱱᱚᱝᱠᱟ ᱢᱮᱱᱟᱜᱼᱟ᱾ ᱱᱚᱣᱟ ᱫᱚ ᱵᱟᱝᱟ, ᱞᱟᱲ ᱪᱟᱛᱚᱢ ᱟᱵᱚᱣᱟᱜ ᱱᱟᱦᱟᱜ ᱡᱟᱦᱟᱸ ᱢᱮᱱᱟᱜ ᱢᱟᱲᱟᱝ ᱠᱷᱚᱱ ᱞᱟᱲ ᱥᱟᱠᱟᱢ ᱛᱮᱠᱚ ᱵᱮᱱᱟᱣᱟ, ᱚᱱᱟ ᱠᱤᱱ ᱞᱟᱹᱭ ᱟᱠᱟᱫᱼᱟ᱾ ᱞᱟᱲ ᱥᱟᱠᱟᱢ ᱫᱚ ᱱᱚᱝᱠᱟ ᱥᱮ ᱵᱟᱝᱟ? ᱱᱚᱝᱠᱟ ᱧᱚᱜ ᱛᱮ, ᱱᱚᱝᱠᱟ ᱧᱚᱜ ᱛᱮ, ᱱᱚᱝᱠᱟ ᱧᱚᱜ ᱛᱮ, ᱱᱚᱝᱠᱟ ᱫᱷᱟᱨᱟ᱾ ᱱᱚᱸᱰᱮ ᱠᱷᱚᱱ ᱚᱱᱠᱟ ᱰᱷᱟᱹᱱᱴᱤ ᱪᱮᱫ ᱞᱮᱠᱟ ᱢᱮᱱᱟᱜᱼᱟ ᱱᱟᱦᱟᱜ, ᱱᱚᱝᱠᱟ ᱜᱮ ᱞᱟᱲ ᱥᱟᱠᱟᱢ᱾ ᱡᱟᱦᱟᱸ ᱚᱱᱠᱟ ᱪᱤᱛᱟᱹᱨ ᱠᱚᱫᱚ ᱵᱮᱥ ᱴᱷᱤᱠ ᱴᱷᱟᱹᱣᱠᱟᱹ ᱫᱚ ᱱᱟᱦᱟᱜ ᱵᱟᱹᱞᱤᱧ ᱵᱟᱲᱟᱭᱟ᱾ ᱚᱠᱚᱭ ᱡᱩᱫᱤᱢ ᱵᱟᱲᱟᱭ ᱠᱷᱟᱱ, ᱚᱱᱠᱟ ᱥᱮ ᱚᱱᱟ ᱠᱚᱢᱮᱱᱴ ᱥᱮᱠᱥᱚᱱ ᱨᱮᱵᱚᱱ ᱞᱟᱹᱭ ᱢᱟ, ᱞᱟᱲ ᱥᱟᱠᱟᱢ᱾ ᱱᱚᱝᱠᱟ ᱫᱚ ᱱᱟᱦᱟᱜ, ᱱᱚᱣᱟ ᱫᱚ ᱱᱟᱦᱟᱜ ᱰᱷᱮᱨ ᱫᱷᱟᱨᱟ ᱛᱟᱵᱚᱱ ᱵᱷᱤᱛᱩᱣᱟᱹᱜ᱾ ᱤᱱᱟᱹ ᱛᱟᱭᱚᱢ ᱱᱟᱦᱮᱞ, ᱱᱟᱦᱮᱞ ᱦᱚᱸ ᱵᱮᱱᱟᱣ ᱛᱮ ᱦᱩᱭᱩᱜᱼᱟ, ᱟᱨᱟᱬ ᱦᱚᱸ ᱵᱮᱱᱟᱣ ᱛᱮ ᱦᱩᱭᱩᱜᱼᱟ᱾ ᱧᱮᱞ ᱟᱠᱟᱫ ᱜᱮᱭᱟᱢ ᱯᱟᱞᱮ ᱚᱱᱟ, ᱟᱵᱚ ᱥᱟᱶᱛᱟ ᱨᱮᱱ ᱦᱚᱲ ᱠᱟᱱᱟ ᱵᱚᱱ, ᱥᱟᱱᱛᱟᱲ ᱦᱚᱲ ᱠᱟᱱᱟ ᱵᱚᱱ, ᱠᱷᱮᱨᱣᱟᱲ ᱦᱚᱲ ᱠᱟᱱᱟ ᱵᱚᱱ, ᱚᱱᱟ ᱠᱚ ᱛᱟᱵᱚᱱ ᱥᱟᱯᱟᱵ ᱠᱟᱜᱼᱟ᱾ ᱤᱱᱟᱹ ᱛᱟᱭᱚᱢ ᱯᱷᱩᱴᱟᱹ, ᱪᱮᱫ ᱚᱞ ᱟᱠᱟᱱᱟ? ᱯᱷᱩᱴᱟᱹ ᱟᱠᱟᱡ, ᱯᱷᱩᱴᱟᱹ ᱠᱟᱪᱟ ᱡᱷᱟᱹᱞᱟᱜ, ᱦᱳᱭ᱾ ᱤᱱᱟᱹ ᱛᱟᱭᱚᱢ ᱪᱮᱫ ᱥᱮ ᱯᱷᱩᱴᱟᱹ ᱠᱟᱪᱟ ᱟᱨ ᱡᱷᱟᱹᱞᱟᱜ ᱵᱚᱱ ᱪᱤᱛᱟᱹᱨᱟ᱾ ᱚᱱᱟ ᱦᱚᱸ ᱛᱟᱵᱚᱱ ᱟᱵᱚᱣᱟᱜ ᱥᱟᱯᱟᱵ ᱠᱟᱱᱟ᱾ ᱟᱨ ᱚᱱᱟ ᱜᱮ ᱱᱟᱦᱟᱜ ᱛᱟᱵᱚᱱ ᱵᱚᱥᱛᱨᱚ ᱠᱚ ᱱᱟᱦᱟᱜ ᱡᱟᱦᱟᱸ ᱴᱨᱟᱰᱤᱥᱚᱱᱟᱞ ᱠᱚᱵᱚᱱ ᱞᱟᱹᱭ ᱵᱟᱲᱟᱭᱮᱫᱼᱟ ᱟᱨ ᱵᱚᱱ ᱩᱫᱩᱜ ᱵᱟᱲᱟᱜ ᱠᱟᱱᱟ, ᱚᱱᱟ ᱠᱚᱜᱮ ᱥᱮ ᱵᱟᱝᱟ? ᱯᱷᱩᱴᱟᱹ ᱠᱟᱪᱟ ᱟᱨ ᱡᱷᱟᱹᱞᱟᱜ ᱵᱚ ᱪᱤᱛᱟᱹᱨᱟ ᱱᱟᱦᱟᱜ᱾ ᱟᱨ ᱡᱮᱦᱮᱛᱩ ᱱᱚᱣᱟ ᱦᱟᱭᱟᱨ ᱥᱴᱮᱱᱰᱟᱨᱰ ᱠᱟᱱᱟ, ᱛᱚ ᱠᱤᱪᱷᱩ ᱠᱤᱪᱷᱩ ᱚᱱᱠᱟ ᱤᱝᱞᱤᱥ ᱦᱚᱸᱵᱚᱱ ᱪᱮᱫ ᱧᱚᱜᱚᱜᱼᱟ᱾ ᱱᱚᱰᱮ ᱤᱝᱞᱤᱥ ᱦᱚᱸ ᱢᱮᱱᱟᱜᱼᱟ ᱛᱟᱵᱚᱱ ᱥᱤᱞᱟᱵᱚᱥ ᱨᱮ, ᱟᱨ ᱩᱲᱤᱭᱟ ᱦᱚᱸ ᱛᱟᱵᱚᱱ ᱱᱚᱣᱟ ᱱᱟᱦᱟᱜ ᱥᱤᱞᱟᱵᱚᱥ ᱨᱮ ᱢᱮᱱᱟᱜ ᱟᱠᱟᱫ ᱜᱮᱭᱟ᱾ ᱱᱚᱣᱟ ᱫᱚ ᱚᱱᱠᱟ ᱫᱚ ᱵᱩᱦᱤ ᱫᱚ ᱛᱟᱦᱮᱱᱟ ᱵᱟᱹᱱᱩᱜ ᱟᱠᱟᱫᱼᱟ᱾ ᱟᱫᱚ ᱥᱤᱞᱟᱵᱚᱥ ᱨᱮ ᱡᱮᱦᱮᱛᱩ ᱢᱮᱱᱟᱜᱼᱟ, ᱟᱨ ᱵᱟᱝ ᱥᱤᱞᱟᱵᱚᱥ ᱨᱮ ᱢᱮᱱᱟᱜᱼᱟ ᱢᱮᱱ ᱫᱚ ᱱᱟᱦᱟᱜ ᱪᱮᱫ, ᱠᱚᱥᱪᱮᱱ ᱨᱮᱦᱚᱸ ᱱᱚᱣᱟ ᱫᱚ ᱯᱚᱨᱤᱠᱠᱷᱟ ᱨᱮᱫᱚ ᱱᱟᱦᱟᱜ ᱱᱚᱣᱟ ᱫᱚ ᱱᱟᱦᱟᱜ ᱦᱤᱡᱩᱜ ᱜᱮᱭᱟ᱾ ᱚᱱᱠᱟ ᱵᱮᱥᱤ ᱦᱟᱨᱰᱟᱜ ᱫᱚ ᱵᱟᱝᱟ, ᱱᱚᱨᱢᱟᱞ ᱱᱟᱦᱟᱜ ᱡᱟᱦᱟᱸ ᱤᱱᱠᱟᱹ ᱢᱮᱱ ᱞᱮᱠᱷᱟᱱ ᱫᱚ ᱪᱚᱛᱩᱨᱛᱷᱚ ᱯᱚᱧᱪᱚᱢ ᱞᱮᱵᱮᱞ ᱨᱮᱱᱟᱜ ᱱᱟᱦᱟᱜ ᱛᱟᱵᱚᱱ ᱦᱤᱡᱩᱜᱼᱟ ᱱᱚᱣᱟ ᱫᱚ, ᱦᱮᱸ ᱥᱮ ᱵᱟᱝᱟ? ᱱᱟᱦᱟᱜ ᱛᱟᱵᱚᱱ ᱯᱮ ᱧᱮᱞ ᱫᱟᱲᱮᱭᱟᱜ ᱠᱟᱱᱟ ᱞᱟᱛᱟᱨ ᱥᱴᱟᱢᱯ, ᱱᱚᱜᱼᱚᱭ ᱱᱟᱦᱟᱜ ᱤᱭᱟᱹ ᱠᱚ ᱢᱮᱱᱟᱜᱼᱟ, ᱥᱤᱞ ᱠᱚ ᱢᱮᱱᱟᱜᱼᱟ, ᱟᱨ ᱵᱟᱝ ᱤᱭᱟᱹ ᱠᱚ ᱱᱟᱦᱟᱜ ᱢᱮᱱᱟᱜ ᱟᱠᱟᱫ ᱜᱮᱭᱟ᱾ ᱟᱨ ᱵᱩᱦᱤ ᱦᱚᱸ ᱱᱚᱜᱼᱚ ᱱᱚᱝᱠᱟ ᱱᱟᱦᱟᱜ ᱫᱚᱦᱚᱧ ᱫᱮᱠᱷᱟᱣ ᱟᱵᱚᱱ ᱠᱟᱱᱟ, ᱯᱟᱹᱨᱥᱤ ᱯᱚᱦᱟ, ᱯᱚᱛᱚᱵ ᱨᱚᱱᱚᱲ, ᱤᱱᱟᱹ ᱛᱟᱭᱚᱢ ᱱᱟᱞᱦᱟ ᱛᱩᱢᱟᱹᱞ, ᱦᱤᱛᱟᱹᱞ, ᱢᱟᱲᱟᱝ ᱦᱟᱹᱴᱤᱧ ᱠᱟᱱᱟ ᱱᱚᱣᱟ ᱫᱚ, ᱜᱚᱱᱚᱝ ᱟᱨ ᱪᱤᱴᱷᱤ ᱥᱟᱠᱟᱢ, ᱵᱟᱠᱷᱮᱬ, ᱥᱮᱬᱟ ᱦᱚᱲ ᱠᱚᱣᱟᱜ ᱠᱟᱛᱷᱟ, ᱚᱛᱱᱚᱜ, ᱤᱱᱟᱹ ᱛᱟᱭᱚᱢ ᱮᱞᱠᱷᱟ ᱯᱚᱛᱚᱵ, ᱤᱱᱟᱹ ᱛᱟᱭᱚᱢ ᱦᱚᱲ ᱦᱚᱯᱚᱱ, ᱱᱚᱰᱮ ᱱᱟᱦᱟᱜ ᱢᱚᱬᱮ ᱢᱟᱯᱟᱧᱡᱤ ᱠᱚᱣᱟᱜ ᱵᱤᱥᱚᱭ ᱱᱟᱦᱟᱜ ᱢᱮᱱᱟᱜ ᱛᱟᱵᱚᱱᱟ, ᱚᱱᱟ ᱨᱮᱫᱚ ᱱᱟᱦᱟᱜ ᱢᱚᱬᱮ ᱢᱟᱯᱟᱧᱡᱤ ᱦᱩᱭᱩᱜ ᱠᱟᱱᱟ, ᱚᱱᱟ ᱫᱚ ᱢᱮᱱᱟᱜᱼᱟ᱾ ᱤᱱᱟᱹ ᱛᱟᱭᱚᱢ ᱞᱮᱠ ᱵᱷᱤᱛ ᱥᱟᱶᱛᱟ, ᱱᱚᱜᱼᱚ ᱱᱟ ᱨᱮᱫᱚ ᱱᱟᱦᱟᱜ ᱛᱟᱵᱚᱱ ᱵᱷᱟᱸᱰᱟᱱ ᱠᱩᱰᱟᱹᱱ ᱢᱮᱱᱟᱜᱼᱟ, ᱵᱤᱦᱟᱹ ᱵᱟᱯᱞᱟ ᱢᱮᱱᱟᱜᱼᱟ, ᱪᱷᱩᱛ ᱪᱷᱟᱹᱴᱭᱟᱹᱨ ᱦᱚᱸ ᱱᱚᱰᱮ ᱜᱮ ᱢᱮᱱᱟᱜᱼᱟ᱾ ᱛᱚ ᱱᱚᱝᱠᱟ ᱱᱟᱦᱟᱜ ᱛᱟᱵᱚᱱ ᱛᱟᱦᱮᱸ ᱠᱟᱱᱟ ᱱᱚᱣᱟ ᱥᱤᱞᱟᱵᱚᱥ ᱫᱚ᱾ ᱱᱚᱣᱟ ᱵᱷᱤᱰᱤᱭᱳ ᱨᱮᱫᱚ ᱱᱟᱦᱟᱜ ᱱᱤᱱᱟᱹᱜ ᱜᱮᱞᱤᱧ ᱟᱹᱜᱩᱭᱮᱫᱼᱟ, ᱵᱟᱝ ᱵᱟᱝᱟ ᱱᱚᱣᱟ ᱜᱮ ᱱᱟᱦᱟᱜ ᱞᱤᱧ ᱟᱹᱜᱩ ᱞᱮᱫᱼᱟ᱾ ᱛᱚ ᱱᱤᱭᱟᱹ ᱛᱟᱺᱜᱤ ᱛᱟᱲᱟᱜ ᱨᱮ ᱛᱟᱦᱮᱸ ᱠᱚᱜ ᱯᱮ, ᱱᱤᱭᱟᱹ ᱛᱟᱭᱚᱢ ᱢᱮᱴᱨᱤᱠ ᱥᱴᱮᱱᱰᱟᱨᱰ ᱨᱮᱱᱟᱜ ᱦᱟᱸᱜ ᱞᱤᱧ ᱟᱹᱜᱩᱭᱮᱫᱼᱟ ᱛᱟᱵᱚᱱ᱾ ᱱᱚᱣᱟ ᱫᱚ ᱵᱳᱨᱰ ᱚᱯᱷ ᱥᱟᱱᱛᱟᱲᱤ ᱮᱡᱩᱠᱮᱥᱚᱱ ᱟᱥᱮᱠᱟ ᱨᱮᱱᱟᱜ ᱠᱟᱱᱟ ᱱᱟᱦᱟᱜ ᱛᱟᱵᱚᱱ᱾ ᱟᱨ ᱚᱠᱟ ᱠᱚᱨᱮ ᱡᱩᱫᱤ ᱞᱤᱧ ᱵᱷᱩᱞᱮᱜᱼᱟ, ᱞᱤᱧ ᱜᱟᱹᱞᱛᱤᱭᱮᱫ ᱠᱷᱟᱱ, ᱚᱱᱟ ᱛᱟᱵᱚᱱ ᱞᱟᱹᱭ ᱟᱹᱞᱤᱧ ᱯᱮ ᱠᱚᱢᱮᱱᱴ ᱥᱮᱠᱥᱚᱱ ᱨᱮ᱾ ᱟᱨ ᱛᱤᱱᱟᱹᱜ ᱠᱩᱠᱞᱤ ᱞᱤᱧ ᱫᱚᱦᱚ ᱟᱠᱟᱫ, ᱚᱱᱟ ᱫᱚ ᱚᱠᱚᱭ ᱠᱚᱵᱚᱱ ᱵᱟᱲᱟᱭ ᱠᱷᱟᱱ ᱞᱟᱹᱭ ᱢᱟᱵᱚᱱ᱾ ᱟᱨ ᱱᱤᱭᱟᱹ ᱛᱟᱭᱚᱢ ᱛᱟᱺᱜᱤ ᱛᱟᱲᱟᱜ ᱱᱟᱦᱟᱜ ᱛᱟᱦᱮᱸ ᱠᱚᱜ ᱯᱮ ᱛᱟᱵᱚᱱ, ᱢᱮᱴᱨᱤᱠ ᱥᱴᱮᱱᱰᱟᱨᱰ ᱱᱟᱦᱟᱜ ᱞᱤᱧ ᱟᱹᱜᱩ ᱠᱟᱛᱮ ᱞᱤᱧ ᱦᱤᱡᱩᱜ ᱠᱟᱱᱟ᱾ ᱟᱨ ᱡᱮᱢᱚᱱ ᱟᱨ ᱱᱤᱱᱟᱹᱜ ᱞᱟᱥᱴ ᱢᱩᱪᱟᱹᱫ ᱨᱮᱞᱤᱧ ᱱᱮᱦᱚᱨᱮᱫ ᱵᱚᱱᱟ, ᱵᱷᱤᱰᱤᱭᱳ ᱠᱚᱫᱚ ᱚᱵᱚᱥᱥᱳᱭ ᱧᱮᱞ ᱠᱚᱫᱚ ᱟᱹᱰᱤ ᱥᱟᱸᱜᱮ ᱜᱮᱵᱚᱱ ᱧᱮᱞᱮᱫᱼᱟ, ᱢᱮᱱᱠᱷᱟᱱ ᱥᱟᱵᱥᱠᱨᱟᱭᱤᱵ ᱠᱚᱫᱚ ᱵᱟᱵᱚ ᱥᱟᱵᱥᱠᱨᱟᱭᱤᱵᱮᱜᱼᱟ᱾ ᱵᱟᱵᱚ ᱥᱟᱵᱥᱠᱨᱟᱭᱤᱵ ᱠᱷᱟᱱ ᱚᱱᱠᱟ ᱜᱚᱴᱟ ᱫᱚ ᱚᱱᱠᱟ ᱫᱚ ᱱᱟᱦᱟᱜ ᱵᱟᱭ ᱯᱟᱥᱱᱟᱣᱚᱜᱼᱟ᱾ ᱟᱨ ᱵᱟᱝᱢᱟ ᱱᱟᱜ ᱵᱟᱵᱚ ᱴᱷᱤᱠᱟᱹ ᱫᱟᱲᱮᱭᱟᱜᱼᱟ, ᱛᱤᱱᱟᱹᱜ ᱵᱚᱱ ᱵᱟᱲᱟᱭᱟ ᱤᱱᱟᱹᱜ ᱵᱚᱱ ᱵᱟᱲᱟᱭᱟ, ᱟᱨ ᱚᱱᱠᱟ ᱮᱴᱟᱜ ᱦᱚᱲ ᱠᱚ ᱵᱟᱵᱚ ᱵᱩᱡᱷᱟᱹᱣ ᱫᱟᱲᱮᱭᱟᱜᱼᱟ᱾ ᱚᱱᱟ ᱞᱟᱹᱜᱤᱫ ᱞᱤᱧ ᱱᱮᱦᱚᱨᱚᱜ ᱠᱟᱱᱟ, ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱠᱟᱜ ᱵᱚᱱ, ᱥᱮᱭᱟᱨ ᱠᱟᱜ ᱵᱚᱱ ᱟᱨ ᱥᱟᱵᱥᱠᱨᱟᱭᱤᱵ ᱠᱟᱜ ᱵᱚᱱ, ᱛᱚᱵᱮ ᱮᱱᱟᱝ ᱥᱮ ᱱᱟᱜ ᱯᱟᱥᱱᱟᱜᱼᱟ ᱱᱚᱣᱟ ᱜᱚᱴᱟ ᱯᱟᱲᱟ᱾ ᱟᱨ ᱚᱠᱚᱭ ᱠᱚ ᱵᱟᱵᱚ ᱥᱤᱞᱟᱵᱚᱥ ᱵᱚᱱ ᱠᱚᱢᱮᱱᱴ ᱵᱟᱲᱟᱭᱮᱫ ᱛᱟᱦᱮᱸᱫ, ᱛᱚᱵᱮ ᱮᱱᱟᱝ ᱥᱮ ᱵᱚᱱ ᱵᱩᱡᱷᱟᱹᱣ ᱫᱟᱲᱮᱭᱟᱜᱼᱟ᱾ ᱟᱨ ᱵᱟᱵᱚ ᱥᱟᱵᱥᱠᱨᱟᱭᱤᱵ ᱠᱷᱟᱱ ᱟᱨ ᱵᱟᱵᱚ ᱞᱟᱭᱤᱠ ᱠᱷᱟᱱ ᱫᱚ ᱱᱟᱦᱟᱜ ᱪᱮᱫ ᱞᱮᱠᱟ ᱚᱱᱠᱟ ᱫᱚ ᱱᱟᱦᱟᱜ ᱜᱟᱱᱚᱜᱼᱟ? ᱛᱚ ᱞᱤᱧ ᱱᱮᱦᱚᱨᱚᱜ ᱠᱟᱱᱟ, ᱥᱟᱵᱥᱠᱨᱟᱭᱤᱵ ᱟᱵᱚᱱ ᱟᱨ ᱜᱟᱛᱮ ᱠᱚᱴᱷᱮᱱ ᱵᱚᱱ ᱵᱷᱮᱡᱟᱭᱟ᱾ ᱟᱨ ᱚᱠᱟ ᱠᱷᱚᱱᱟᱜ ᱛᱟᱵᱚᱱ ᱠᱩᱠᱞᱤ ᱟᱨ ᱵᱟᱝᱢᱟ ᱵᱟᱵᱚ ᱵᱩᱡᱷᱟᱹᱣ ᱫᱟᱲᱮᱭᱟᱜᱼᱟ, ᱚᱱᱟ ᱫᱚ ᱱᱟᱦᱟᱜ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱹᱞᱤᱧ ᱱᱟᱦᱟᱜ ᱞᱤᱧ ᱨᱤᱯᱞᱟᱭ ᱮᱢᱮᱫ ᱜᱮᱭᱟᱞᱤᱧ ᱟᱨ ᱞᱤᱧ ᱮᱢ ᱜᱮᱭᱟ ᱱᱟᱦᱟᱜ᱾ ᱡᱩᱫᱤ ᱟᱹᱞᱤᱧ ᱥᱮᱫ ᱠᱷᱚᱱ ᱚᱠᱟ ᱠᱷᱚᱱᱟᱜ ᱜᱟᱹᱞᱛᱤ ᱠᱚ ᱛᱟᱦᱮᱱ ᱠᱟᱱ ᱠᱷᱟᱱ, ᱚᱱᱟ ᱦᱚᱸ ᱛᱟᱵᱚᱱ ᱞᱟᱹᱭ ᱟᱹᱞᱤᱧ ᱯᱮ, ᱞᱟᱹᱭ ᱟᱞᱮ ᱯᱮ ᱵᱚᱱ᱾ ᱟᱨ ᱱᱚᱣᱟ ᱵᱷᱤᱰᱤᱭᱳ ᱫᱚ ᱱᱟᱦᱟᱜ ᱛᱚᱵᱮ ᱱᱚᱰᱮ ᱜᱮ ᱱᱟᱦᱟᱜ ᱤᱧ ᱢᱩᱪᱟᱹᱫᱮᱜᱼᱟ᱾ ᱛᱟᱺᱜᱤ ᱛᱟᱲᱟᱜ ᱨᱮ ᱛᱟᱦᱮᱱ ᱯᱮ ᱛᱟᱵᱚᱱ᱾ ᱱᱤᱭᱟᱹ ᱛᱟᱭᱚᱢ ᱵᱷᱤᱰᱤᱭᱳ ᱱᱟᱦᱟᱜ ᱟᱹᱜᱩ ᱠᱟᱛᱮ ᱞᱤᱧ ᱦᱤᱡᱩᱜᱼᱟ ᱢᱮᱴᱨᱤᱠ ᱥᱴᱮᱱᱰᱟᱨᱰ ᱨᱮᱱᱟᱜ᱾ ᱡᱚᱦᱟᱨ ᱜᱮ ᱥᱟᱱᱟᱢ᱾